ᱥᱟᱱᱟᱢ ᱠᱚ ᱡᱚᱦᱟᱨ ᱜᱮ᱾ ᱡᱟᱦᱟᱸᱭ ᱜᱮ ᱡᱟᱦᱟᱸ ᱠᱷᱚᱱᱟᱜ ᱱᱚᱣᱟ ᱵᱷᱤᱰᱤᱭᱳ ᱵᱚᱱ ᱧᱮᱞᱟ, ᱟᱵᱚ ᱫᱷᱟᱹᱨᱛᱤ ᱯᱩᱨᱤ ᱨᱮᱱ ᱡᱟᱦᱟᱸ ᱠᱚᱨᱮ ᱜᱮᱵᱚᱱ ᱛᱟᱦᱮᱸ ᱠᱚ, ᱟᱵᱚᱨᱮᱱ ᱟᱹᱫᱤᱢ ᱦᱚᱯᱚᱱ ᱠᱚ, ᱥᱟᱱᱟᱢ ᱠᱚ ᱴᱷᱮᱱ ᱤᱧᱟᱹᱜ ᱞᱟᱥᱟᱲᱦᱮᱫ ᱜᱚᱰ ᱡᱚᱦᱟᱨ᱾ ᱫᱮᱞᱟ ᱵᱚᱱ ᱩᱱᱤ ᱢᱟᱨᱟᱝ ᱵᱩᱨᱩ ᱴᱷᱮᱱ ᱜᱚᱰ ᱡᱚᱦᱟᱨ ᱠᱟᱛᱮ ᱟᱨᱦᱚᱸ ᱢᱤᱫ ᱥᱮᱨᱢᱟ ᱯᱚᱨᱮ ᱟᱨᱦᱚᱸ ᱱᱚᱣᱟ ᱥᱚᱛᱭᱚᱢ ᱪᱳᱭᱛᱚᱱᱭᱚ ᱥᱚᱨᱮᱱ ᱪᱮᱱᱮᱞ ᱨᱮ ᱤᱧ ᱜᱮ ᱠᱤᱥᱳᱨ ᱪᱚᱱᱫᱨᱚ ᱥᱚᱨᱮᱱ ᱟᱯᱮ ᱠᱚ ᱥᱟᱢᱟᱝ ᱛᱮᱧ ᱦᱮᱡ ᱟᱠᱟᱱᱟᱹᱧ ᱢᱤᱫᱴᱤᱡ ᱱᱟᱣᱟ ᱵᱤᱥᱚᱭ ᱵᱚᱥᱛᱩ ᱟᱹᱜᱩ ᱠᱟᱛᱮ, ᱱᱟᱣᱟ ᱟᱞᱳᱪᱚᱱᱟ ᱟᱹᱜᱩ ᱠᱟᱛᱮ ᱛᱮᱦᱮᱧ ᱟᱯᱮ ᱠᱚ ᱥᱟᱢᱟᱝ ᱛᱮᱧ ᱦᱮᱡ ᱟᱠᱟᱱᱟᱹᱧ᱾ ᱫᱮᱞᱟ ᱵᱚᱱ, ᱟᱥᱟ ᱯᱟᱞᱮ ᱡᱚᱛᱚ ᱠᱚᱜᱮ ᱱᱚᱣᱟ ᱰᱤᱥᱠᱟᱥ ᱨᱮ ᱯᱟᱨᱴᱤᱥᱤᱯᱮᱴ ᱵᱚᱱ, ᱵᱷᱟᱜᱽ ᱵᱚᱱ ᱤᱫᱤᱭᱟ᱾ ᱵᱩᱜᱤ ᱦᱩᱭᱩᱜ ᱟᱨ ᱵᱟᱹᱲᱤᱡ ᱦᱩᱭᱩᱜ, ᱥᱟᱱᱟᱢ ᱠᱚᱜᱮ ᱠᱚᱢᱮᱱᱴ ᱢᱟᱫᱽᱫᱷᱚᱢ ᱛᱮ ᱤᱧ ᱯᱮ ᱞᱟᱹᱭᱟᱹᱧᱟ ᱢᱮᱱᱛᱮ ᱟᱯᱮ ᱠᱚᱴᱷᱮᱱ ᱱᱮᱦᱚᱨ ᱛᱟᱦᱮᱱ ᱠᱟᱱᱟ᱾ ᱛᱮᱦᱮᱧᱟᱜ ᱟᱞᱳᱪᱚᱱᱟ ᱨᱮᱱᱟᱜ ᱵᱤᱥᱚᱭ ᱵᱚᱥᱛᱩ ᱫᱚ, ᱟᱞᱳᱪᱚᱱᱟ ᱵᱤᱥᱚᱭ ᱵᱚᱥᱛᱩ ᱫᱚ ᱱᱚᱣᱟ ᱠᱟᱱᱟ ᱡᱮ ᱱᱤᱛᱚᱜ ᱫᱚ ᱥᱳᱥᱟᱞ ᱢᱤᱰᱤᱭᱟ ᱨᱮᱦᱚᱸ ᱟᱨ ᱵᱟᱝᱢᱟ ᱥᱚᱨᱠᱟᱨ ᱴᱷᱮᱱ ᱛᱮᱦᱮᱧ ᱡᱟᱦᱟᱸ ᱵᱤᱥᱚᱭ ᱜᱩᱨᱞᱟᱹ ᱜᱷᱟᱱᱴᱟᱜ ᱠᱟᱱᱟ, ᱚᱱᱟ ᱞᱟᱹᱜᱤᱫ ᱛᱮᱜᱮ ᱫᱮᱞᱟ ᱵᱚᱱ ᱛᱮᱦᱮᱧ ᱡᱚᱛᱚ ᱠᱚᱜᱮ ᱢᱤᱫ ᱵᱟᱨ ᱯᱮ ᱯᱚᱫ ᱠᱷᱟᱴᱚ ᱛᱮ ᱟᱵᱚᱣᱟᱜ ᱢᱚᱛᱟᱢᱚᱛ ᱵᱚᱱ ᱮᱢᱟ᱾ ᱚᱱᱟ ᱫᱚ ᱪᱮᱫ ᱡᱮ, ᱚᱱᱟ ᱫᱚ ᱦᱩᱭᱩᱜ ᱠᱟᱱᱟ ᱨᱟᱭᱨᱚᱝᱯᱩᱨ ᱡᱤᱞᱟ ᱟᱨ ᱵᱟᱝᱢᱟ ᱢᱚᱭᱩᱨᱵᱷᱚᱸᱡᱽ ᱨᱟᱡᱽᱡᱚ, ᱟᱨ ᱵᱟᱝᱠᱷᱟᱱ ᱨᱟᱭᱨᱚᱝᱯᱩᱨ ᱡᱤᱞᱟ ᱦᱩᱭ ᱞᱮᱱᱠᱷᱟᱱ ᱥᱤᱢᱲᱤᱯᱟᱲ ᱫᱚ ᱚᱠᱚᱭᱟᱜ ᱵᱷᱟᱜᱽ ᱨᱮ ᱟᱨ ᱥᱤᱢᱲᱤᱯᱟᱲ ᱨᱮᱱᱟᱜ ᱥᱩᱨᱚᱠᱠᱷᱟ ᱪᱤᱠᱟᱹᱛᱮ ᱦᱩᱭ ᱠᱮᱭᱟ? ᱤᱧᱟᱹᱜ ᱢᱚᱛᱟᱢᱚᱛ ᱟᱯᱮ ᱠᱚ ᱥᱟᱢᱟᱝ ᱨᱤᱧ ᱞᱟᱹᱭᱮᱫᱼᱟ, ᱞᱟᱹᱭ ᱥᱚᱫᱚᱨᱮᱫᱟᱹᱧ᱾ ᱵᱷᱩᱞ ᱦᱩᱭᱩᱜ ᱟᱨ ᱵᱟᱝᱢᱟ ᱴᱷᱤᱠᱚᱜ, ᱟᱯᱮᱭᱟᱜ ᱢᱚᱛᱟᱢᱚᱛ ᱦᱚᱸ ᱞᱟᱹᱭ ᱯᱮ᱾ ᱛᱮᱦᱮᱧ ᱟᱵᱚᱨᱮᱱ ᱦᱚᱲ ᱜᱮ, ᱟᱵᱚᱨᱮᱱ ᱟᱹᱫᱤᱢ ᱡᱟᱹᱛᱤ ᱠᱚᱜᱮ ᱛᱮᱦᱮᱧ ᱟᱵᱚᱣᱟᱜ ᱢᱤᱫᱴᱤᱡ ᱪᱟᱹᱞᱩ ᱟᱠᱟᱱᱟ, ᱥᱚᱨᱠᱟᱨ ᱥᱮᱱ ᱠᱷᱚᱱᱟᱜ ᱯᱨᱚᱭᱟᱥ ᱪᱟᱹᱞᱩ ᱟᱠᱟᱱᱟ᱾ ᱟᱵᱚ ᱟᱹᱫᱤᱢ ᱡᱟᱹᱛᱤ ᱠᱚ ᱢᱤᱫᱴᱤᱡ ᱰᱤᱢᱟᱱᱰ ᱵᱚᱱ ᱨᱟᱠᱟᱵᱮᱜᱼᱟ᱾ ᱟᱵᱚᱣᱟᱜ ᱨᱟᱭᱨᱚᱝᱯᱩᱨ ᱮᱨᱤᱭᱟ ᱨᱮ ᱟᱵᱚᱣᱟᱜ ᱵᱟᱢᱚᱱᱜᱷᱟᱴ ᱨᱮ ᱰᱤᱢᱟᱱᱰ ᱨᱟᱠᱟᱵ ᱠᱟᱱᱟ, ᱨᱟᱭᱨᱚᱝᱯᱩᱨ ᱫᱚ ᱢᱤᱫᱴᱤᱡ ᱡᱤᱞᱟ ᱦᱩᱭᱩᱜᱼᱟ ᱢᱮᱱᱛᱮ᱾ ᱨᱟᱭᱨᱚᱝᱯᱩᱨ ᱨᱮ ᱯᱩᱞᱤᱥ ᱡᱤᱞᱟ ᱚᱞᱨᱮᱰᱤ ᱦᱩᱭ ᱪᱟᱵᱟ ᱟᱠᱟᱱᱟ᱾ ᱯᱩᱞᱤᱥ ᱡᱤᱞᱟ ᱦᱩᱭ ᱠᱟᱛᱮ ᱱᱤᱛᱚᱜ ᱨᱟᱭᱨᱚᱝᱯᱩᱨ ᱢᱤᱫᱴᱤᱡ ᱯᱩᱨᱱᱟᱝᱜᱚ ᱡᱤᱞᱟ ᱨᱮᱱᱟᱜ ᱥᱚᱨᱩᱯ, ᱯᱩᱨᱱᱟᱝᱜᱚ ᱡᱤᱞᱟ ᱦᱩᱭᱩᱜ ᱢᱟ ᱢᱮᱱᱛᱮ ᱛᱮᱦᱮᱧ ᱪᱷᱩᱴᱟᱹᱣ ᱟᱠᱟᱱᱟ ᱠᱚ ᱟᱵᱚᱨᱮᱱ ᱜᱟᱹᱠᱷᱩᱲᱤᱭᱟᱹ ᱠᱚ ᱟᱨ ᱵᱟᱝᱢᱟ ᱟᱵᱚᱨᱮᱱ ᱵᱷᱚᱵᱤᱥᱥᱚᱛ ᱪᱤᱱᱛᱟᱠᱟᱨᱤ, ᱪᱤᱱᱛᱚᱱᱚᱠᱟᱨᱤ ᱟᱨ ᱵᱟᱝᱢᱟ ᱥᱤᱠᱠᱷᱟᱵᱤᱫ ᱠᱚ ᱮᱢᱟᱱ ᱛᱮᱢᱟᱱ ᱟᱹᱰᱤᱜᱟᱱ ᱜᱮ ᱡᱚᱛᱚ ᱦᱚᱲᱟᱜ ᱠᱩᱨᱩᱢᱩᱴᱩ ᱢᱮᱱᱟᱜᱼᱟ ᱨᱟᱭᱨᱚᱝᱯᱩᱨ ᱡᱤᱞᱟ ᱦᱩᱭᱩᱜ ᱢᱟ ᱢᱮᱱᱛᱮ᱾ ᱢᱮᱱᱠᱷᱟᱱ ᱚᱱᱟ ᱛᱟᱞᱟᱨᱮ ᱢᱤᱫᱴᱤᱡ ᱟᱱᱟᱴ ᱮᱴᱠᱮᱴᱚᱬᱮ ᱚᱰᱚᱠᱚᱜ ᱠᱟᱱᱟ᱾ ᱟᱵᱚᱨᱮᱱ ᱦᱚᱲ ᱜᱮ ᱟᱨᱦᱚᱸ ᱠᱚ ᱢᱮᱱᱮᱜᱼᱟ, ᱵᱟᱝᱟ, ᱨᱟᱭᱨᱚᱝᱯᱩᱨ ᱡᱤᱞᱟ ᱵᱟᱵᱚᱱ ᱦᱩᱭ ᱦᱚᱪᱚᱜᱼᱟ᱾ ᱨᱟᱭᱨᱚᱝᱯᱩᱨ ᱡᱤᱞᱟ ᱦᱩᱭ ᱞᱮᱱᱠᱷᱟᱱ ᱟᱵᱚ ᱟᱹᱫᱤᱢ ᱡᱟᱹᱛᱤᱭᱟᱜ, ᱟᱵᱚ ᱥᱟᱱᱛᱟᱲ ᱠᱚᱣᱟᱜ ᱡᱩᱢᱤᱫ ᱨᱟᱹᱯᱩᱫᱚᱜᱼᱟ᱾ ᱟᱵᱚ ᱢᱚᱭᱩᱨᱵᱷᱚᱸᱡᱽ ᱨᱮᱱᱟᱜ ᱚᱠᱷᱚᱱᱰᱚᱛᱟ ᱪᱮᱛᱟᱱ ᱨᱮ ᱯᱨᱚᱥᱱᱚᱵᱟᱪᱤ ᱥᱨᱤᱥᱴᱤᱭᱟ᱾ ᱦᱮᱞᱮ, ᱟᱨᱦᱚᱸ ᱚᱱᱟ ᱠᱚ ᱛᱟᱞᱟᱨᱮ ᱟᱨᱦᱚᱸ ᱟᱫᱷᱟᱱ ᱦᱚᱲ ᱠᱚ ᱢᱮᱱᱮᱜᱼᱟ, ᱵᱟᱝ, ᱨᱟᱭᱨᱚᱝᱯᱩᱨ ᱡᱤᱞᱟ ᱦᱩᱭ ᱞᱮᱱᱠᱷᱟᱱ ᱥᱤᱢᱞᱤᱯᱟᱲ ᱫᱚ ᱚᱠᱚᱭᱟᱜ ᱟᱨ ᱚᱠᱚᱭ ᱞᱟᱹᱜᱤᱫ ᱟᱨ ᱚᱠᱚᱭᱟᱜ ᱵᱷᱟᱜᱽ ᱨᱮ ᱦᱩᱭᱩᱜᱼᱟ, ᱟᱨ ᱵᱟᱝᱠᱷᱟᱱ ᱥᱤᱢᱞᱤᱯᱟᱲ ᱨᱮᱱᱟᱜ ᱥᱩᱨᱚᱠᱠᱷᱟ ᱪᱤᱠᱟᱹᱛᱮ ᱦᱩᱭᱩᱜᱼᱟ? ᱛᱮᱦᱮᱧ ᱤᱧ ᱱᱚᱣᱟ ᱥᱳᱥᱟᱞ ᱢᱤᱰᱤᱭᱟ ᱪᱮᱛᱟᱱ ᱛᱮ, ᱥᱳᱥᱟᱞ ᱢᱤᱰᱤᱭᱟ ᱛᱟᱞᱟᱨᱮ ᱱᱚᱣᱟ ᱤᱭᱩᱴᱩᱵᱽ ᱫᱣᱟᱨᱟ ᱛᱮ ᱤᱧ ᱦᱚᱸ ᱟᱨ ᱢᱤᱫᱴᱤᱡ ᱩᱭᱦᱟᱹᱨ ᱤᱧ ᱟᱹᱜᱩ ᱟᱠᱟᱫ ᱟᱹᱧ᱾ ᱩᱭᱦᱟᱹᱨ ᱪᱮᱫ ᱪᱮ? ᱤᱧᱟᱹᱜ ᱩᱭᱦᱟᱹᱨ ᱛᱮᱫᱚ ᱨᱟᱭᱨᱚᱝᱯᱩᱨ ᱡᱤᱞᱟ ᱦᱩᱭᱮᱱ, ᱟᱨ ᱵᱟᱝ ᱡᱟᱦᱟᱸ ᱦᱤᱞᱳᱜ ᱜᱮ ᱢᱚᱭᱩᱨᱵᱷᱚᱸᱡᱽ ᱨᱟᱡᱽᱡᱚ ᱦᱩᱭᱩᱜ ᱨᱮᱦᱚᱸ, ᱟᱨ ᱵᱟᱝᱢᱟ ᱚᱱᱟ ᱫᱚ ᱟᱹᱫᱤᱵᱟᱹᱥᱤ ᱯᱨᱚᱫᱮᱥ ᱟᱠᱟᱨ ᱛᱮ ᱨᱮᱦᱚᱸ ᱡᱩᱫᱤ ᱦᱤᱡᱩᱜᱼᱟ ᱥᱟᱢᱟᱝ ᱛᱮ, ᱡᱟᱦᱟᱱᱟᱜ ᱜᱮ ᱦᱩᱭᱩᱜ, ᱡᱟᱦᱟᱸ ᱞᱮᱠᱟ ᱛᱮᱜᱮ ᱦᱩᱭᱩᱜ, ᱥᱤᱢᱲᱤᱯᱟᱲ ᱨᱮᱱᱟᱜ ᱥᱩᱨᱚᱠᱠᱷᱟ ᱫᱚ ᱥᱚᱢᱯᱩᱨᱱᱚ ᱵᱷᱟᱵᱮ, ᱥᱚᱢᱯᱩᱨᱱᱚ ᱯᱩᱨᱟᱹᱯᱩᱨᱤ ᱡᱟᱦᱟᱸᱭ ᱱᱤᱨᱵᱟᱪᱤᱛᱚ ᱥᱚᱨᱠᱟᱨ, ᱡᱟᱦᱟᱸᱭ ᱜᱮ ᱥᱚᱨᱠᱟᱨ ᱨᱮ ᱛᱟᱦᱮᱱ, ᱩᱱᱤᱭᱟᱜ ᱫᱟᱭᱤᱛᱛᱚ ᱠᱟᱱᱟ᱾ ᱟᱵᱚᱣᱟᱜ ᱫᱟᱭᱤᱛᱛᱚ ᱫᱚ ᱤᱧᱟᱹᱜ ᱩᱭᱦᱟᱹᱨ ᱛᱮᱫᱚ ᱱᱟᱥᱮ ᱦᱚᱸ ᱵᱟᱹᱱᱩᱜ ᱟᱹᱱᱤᱡ᱾ ᱟᱵᱚ ᱪᱮᱛᱟᱱ ᱨᱮᱫᱚ ᱚᱱᱟ ᱥᱤᱢᱲᱤᱯᱟᱲ ᱨᱮᱱᱟᱜ ᱥᱩᱨᱚᱠᱠᱷᱟ ᱦᱚᱸ ᱵᱟᱭ ᱱᱤᱨᱵᱷᱚᱨᱟ᱾ ᱟᱵᱚ ᱫᱚ ᱥᱟᱨᱟ ᱜᱷᱟᱱᱮ ᱚᱸᱰᱮᱱ ᱠᱚ ᱞᱟᱹᱜᱤᱫ ᱛᱮᱫᱚ ᱟᱵᱚ ᱫᱚ ᱚᱱᱤᱥᱴᱚᱠᱟᱨᱤ ᱢᱮᱱᱛᱮ ᱜᱮ ᱟᱵᱚ ᱫᱚᱠᱚ ᱪᱤᱛᱨᱚᱱ ᱟᱠᱟᱫ ᱵᱚᱱᱟ ᱱᱩᱠᱩ ᱪᱷᱟᱹᱛᱤᱠ ᱠᱚ, ᱫᱤᱠᱩ ᱯᱩᱥᱤ ᱠᱚ᱾ ᱛᱮᱦᱮᱧ ᱩᱱᱠᱩ ᱫᱤᱠᱩ ᱯᱩᱥᱤ ᱜᱮ ᱛᱮᱦᱮᱧ ᱟᱠᱚᱣᱟᱜ ᱩᱭᱦᱟᱹᱨ ᱢᱮᱱᱟᱜᱼᱟ, ᱟᱠᱚ ᱟᱵᱚ ᱥᱟᱢᱟᱝ ᱨᱮ ᱛᱮᱦᱮᱧ ᱦᱚᱸ ᱨᱟᱭᱨᱚᱝᱯᱩᱨ ᱡᱤᱞᱟ ᱟᱞᱚ ᱦᱩᱭᱩᱜ ᱢᱟ ᱢᱮᱱᱛᱮ ᱟᱠᱚᱣᱟᱜ ᱢᱤᱫᱴᱤᱡ ᱴᱚᱯᱤᱠ ᱟᱠᱚ ᱟᱵᱚ ᱛᱟᱞᱟ ᱨᱮᱠᱚ ᱪᱟᱯᱟᱫ ᱟᱠᱟᱫ ᱠᱚ, ᱚᱱᱟ ᱫᱚ ᱦᱩᱭᱩᱜ ᱠᱟᱱᱟ ᱡᱩᱫᱤ ᱨᱟᱭᱨᱚᱝᱯᱩᱨ ᱡᱤᱞᱟ ᱦᱩᱭᱩᱜᱼᱟ, ᱥᱤᱢᱲᱤᱯᱟᱲ ᱫᱷᱚᱝᱥᱚᱜᱼᱟ᱾ ᱤᱧᱤᱧ ᱢᱮᱱᱟᱹᱧ, ᱥᱤᱢᱲᱤᱯᱟᱲ ᱪᱮᱠᱟᱛᱮ ᱫᱷᱚᱝᱥᱚᱜᱼᱟ? ᱪᱮᱫ ᱪᱮᱠᱟ ᱫᱷᱚᱝᱥᱚᱜᱼᱟ? ᱪᱮᱫᱟᱜ ᱫᱷᱚᱝᱥᱚᱜᱼᱟ? ᱥᱤᱢᱲᱤᱯᱟᱲ ᱨᱮᱱᱟᱜ ᱥᱩᱨᱚᱠᱠᱷᱟ ᱥᱚᱢᱯᱩᱨᱱᱚ ᱵᱷᱟᱵᱛᱮ ᱥᱚᱨᱠᱟᱨᱟᱜ, ᱚᱱᱟ ᱫᱚ ᱳᱰᱤᱥᱟ ᱥᱚᱨᱠᱟᱨ ᱫᱣᱟᱨᱟ ᱦᱩᱭᱮᱱ ᱟᱨ ᱵᱟᱝ ᱵᱷᱟᱨᱚᱛ ᱥᱚᱨᱠᱟᱨ ᱫᱣᱟᱨᱟ ᱦᱩᱭᱮᱱ᱾ ᱡᱮᱛᱮᱵᱮ ᱱᱚᱣᱟ ᱡᱟᱛᱤᱭᱚ ᱚᱵᱷᱚᱭᱟᱨᱚᱱᱱᱚ, ᱱᱮᱥᱱᱟᱞ ᱯᱟᱨᱠ, ᱱᱮᱥᱱᱟᱞ ᱡᱮᱛᱮᱵᱮ ᱧᱩᱛᱩᱢ ᱢᱮᱱᱟᱜ, ᱡᱟᱛᱤᱭᱚ ᱡᱮᱛᱮᱵᱮ ᱧᱩᱛᱩᱢ ᱢᱮᱱᱟᱜ, ᱚᱱᱟ ᱢᱟ ᱥᱚᱢᱯᱩᱨᱱᱚ ᱵᱷᱟᱵᱮ ᱤᱧᱟᱹᱜ ᱩᱭᱦᱟᱹᱨ ᱛᱮᱢᱟ ᱵᱷᱟᱨᱚᱛ ᱥᱚᱨᱠᱟᱨᱟᱜ ᱦᱚᱸ ᱦᱩᱭ ᱠᱚᱜᱼᱟ᱾ ᱟᱨ ᱚᱱᱟ ᱢᱟ ᱡᱟᱦᱟᱸᱭ ᱜᱮ, ᱵᱟᱝᱠᱷᱟᱱ ᱵᱷᱟᱨᱚᱛ ᱥᱚᱨᱠᱟᱨ ᱦᱩᱭᱮᱱ, ᱳᱰᱤᱥᱟ ᱥᱚᱨᱠᱟᱨ ᱦᱩᱭᱮᱱ, ᱡᱟᱦᱟᱸᱭ ᱜᱮ ᱡᱟᱦᱟᱸ ᱪᱤᱠᱟ ᱠᱮᱫ, ᱚᱱᱟ ᱥᱩᱨᱚᱠᱠᱷᱟ ᱠᱤᱱ ᱮᱢᱟ, ᱠᱤᱱᱛᱩ ᱫᱟᱭᱤᱛᱛᱚ ᱥᱚᱢᱯᱩᱨᱱᱚ ᱵᱷᱟᱵᱮ ᱥᱚᱨᱠᱟᱨᱟᱜ ᱠᱟᱱᱟ᱾ ᱚᱸᱰᱮ ᱫᱚ ᱟᱵᱚ ᱡᱮᱱᱟᱨᱮᱞ ᱯᱟᱵᱽᱞᱤᱠ, ᱟᱵᱚ ᱞᱮᱠᱟᱱ ᱦᱚᱲ ᱠᱚᱣᱟᱜ ᱫᱚ ᱱᱟᱥᱮ ᱦᱚᱸ ᱚᱫᱷᱤᱠᱟᱨ ᱵᱟᱹᱱᱩᱜ ᱟᱹᱱᱤᱡ᱾ ᱟᱨ ᱚᱱᱟ ᱨᱮᱱᱟᱜ ᱡᱷᱚᱞᱚᱠ ᱪᱮᱫ, ᱡᱮ ᱪᱮᱫ ᱞᱮᱠᱟ ᱟᱵᱚ ᱚᱫᱷᱤᱠᱟᱨ ᱵᱟᱹᱱᱩᱜᱼᱟ ᱢᱮᱱᱛᱮ ᱟᱵᱚ ᱵᱚᱱ ᱢᱮᱱ ᱫᱟᱲᱮᱭᱟᱜᱼᱟ, ᱱᱟᱥᱮ ᱩᱭᱦᱟᱹᱨ ᱢᱟ᱾ ᱥᱤᱢᱲᱤᱯᱟᱲ ᱛᱟᱞᱟᱨᱮ ᱱᱤᱛᱚᱜ ᱥᱤᱢᱲᱤᱯᱟᱲ ᱨᱮᱱᱟᱜ ᱥᱩᱨᱚᱠᱠᱷᱟ ᱞᱟᱹᱜᱤᱫ ᱛᱮ ᱥᱤᱢᱲᱤᱯᱟᱲ ᱫᱚ ᱵᱟᱨ ᱵᱷᱟᱜᱽ ᱨᱮ ᱵᱷᱟᱜᱽ ᱟᱠᱟᱫᱟᱭ᱾ ᱵᱟᱨ ᱵᱷᱟᱜᱽ ᱨᱮ ᱵᱷᱟᱜᱽ ᱠᱟᱭ ᱪᱮᱫ ᱞᱮᱠᱟ? ᱢᱤᱫᱴᱤᱡ ᱫᱚ ᱠᱚᱨ ᱮᱨᱤᱭᱟ, ᱢᱤᱫᱴᱤᱡ ᱫᱚ ᱵᱚᱯᱷᱚᱨ ᱡᱳᱱ᱾ ᱠᱚᱨ ᱮᱨᱤᱭᱟ ᱥᱤᱢᱞᱤᱯᱟᱞ ᱨᱮᱱᱟᱜ ᱢᱩᱲᱚ, ᱡᱟᱦᱟᱸ ᱡᱮ ᱥᱤᱢᱞᱤᱯᱟᱞ ᱨᱮᱱᱟᱜ ᱢᱮᱨᱩᱫᱚᱱᱰᱚ ᱦᱚᱸᱠᱚ ᱢᱮᱱᱟ, ᱚᱱᱠᱟᱱ ᱮᱨᱤᱭᱟ ᱫᱚ ᱠᱚᱨ ᱮᱨᱤᱭᱟᱭ ᱧᱩᱛᱩᱢ ᱟᱠᱟᱫᱼᱟ᱾ ᱥᱟᱶᱛᱮ ᱵᱚᱯᱷᱚᱨ ᱡᱳᱱ, ᱵᱚᱯᱷᱚᱨ ᱡᱳᱱ ᱦᱩᱭᱩᱜ ᱠᱟᱱᱟ ᱱᱩᱱᱟᱹᱜ ᱥᱮᱬᱟ ᱮᱨᱤᱭᱟᱭ ᱠᱚᱨᱟᱣ ᱟᱠᱟᱫ ᱥᱤᱢᱞᱤᱯᱟᱞ ᱨᱮᱱᱟᱜ ᱵᱚᱯᱷᱚᱨ ᱡᱳᱱ᱾ ᱚᱸᱰᱮ ᱟᱡ ᱪᱮᱫ ᱮ ᱢᱮᱱᱮᱫᱼᱟ ᱡᱮ ᱵᱟᱝᱟ, ᱦᱟᱹᱛᱤ ᱠᱚ, ᱪᱮᱴᱨᱟ ᱠᱚ, ᱵᱟᱱᱟ ᱠᱚ ᱵᱟᱝ ᱠᱚ ᱫᱟᱬᱟ ᱫᱟᱲᱮᱭᱟᱜ ᱠᱷᱟᱱ ᱠᱷᱟᱹᱛᱤᱨ ᱛᱮ ᱵᱚᱯᱷᱚᱨ ᱡᱳᱱ ᱢᱤᱫᱴᱤᱡ ᱮ ᱵᱮᱱᱟᱣ ᱟᱠᱟᱫᱼᱟ᱾ ᱵᱚᱯᱷᱚᱨ ᱡᱳᱱ ᱨᱮ ᱢᱟᱱᱮ ᱯᱟᱨᱤᱯᱟᱨᱥᱤᱠᱚ ᱵᱷᱟᱵᱽ ᱨᱮ ᱚᱱᱟ ᱥᱤᱢᱞᱤᱯᱟᱞ ᱡᱟᱦᱟᱸ ᱢᱩᱲ ᱡᱟᱭᱜᱟ ᱡᱟᱦᱟᱸᱭ ᱮᱥᱮᱫ ᱟᱹᱪᱩᱨ ᱟᱠᱟᱫᱼᱟᱭ, ᱵᱮᱲ ᱟᱹᱪᱩᱨ ᱟᱠᱟᱫᱼᱟᱭ, ᱩᱱᱠᱩ ᱟᱹᱛᱩ ᱠᱚ, ᱩᱱᱠᱩ ᱟᱹᱛᱩ ᱥᱩᱨ ᱨᱮ ᱠᱟᱹᱴᱤᱡ 1265 ᱴᱤ ᱟᱹᱛᱩ, 1265 ᱴᱤ ᱟᱹᱛᱩ ᱥᱟᱶᱛᱮ ᱠᱚᱨ ᱮᱨᱤᱭᱟ ᱨᱮ, ᱠᱚᱨ ᱮᱨᱤᱭᱟ ᱨᱮᱦᱚᱸ ᱢᱮᱱᱟᱜ ᱟᱠᱟᱫ ᱠᱚᱣᱟ ᱟᱹᱰᱤ ᱜᱟᱱ ᱜᱮ ᱯᱚᱧᱪᱟᱭᱮᱛ ᱞᱮᱠᱟᱛᱮ ᱢᱮᱱᱟᱜ ᱟᱠᱟᱫ, ᱡᱟᱦᱟᱸ ᱪᱮ ᱜᱩᱨᱜᱩᱰᱤᱭᱟᱹ, ᱵᱟᱹᱨᱟᱹᱭᱯᱟᱲᱤ, ᱚᱥᱴᱚᱠᱩᱢᱚᱨ, ᱮᱢᱟᱱ ᱯᱚᱧᱪᱟᱭᱮᱛ ᱠᱚ ᱢᱮᱱᱟᱜ ᱟᱠᱟᱫ᱾ ᱡᱩᱫᱤ ᱱᱩᱠᱩ ᱫᱚ ᱯᱚᱧᱪᱟᱭᱮᱛ ᱨᱮᱱᱟᱜ ᱯᱮᱭᱟ ᱨᱮᱦᱚᱸ ᱡᱩᱫᱤ ᱯᱚᱧᱪᱟᱭᱮᱛ ᱠᱚ ᱦᱩᱭᱩᱜᱼᱟ, ᱮᱱᱠᱷᱟᱱ ᱛᱤᱱᱟᱹᱜ ᱴᱤ ᱟᱹᱛᱩ ᱠᱚ ᱦᱩᱭᱩᱜᱼᱟ ᱟᱵᱚ ᱦᱤᱥᱟᱹᱵ ᱢᱟ ᱱᱤᱡᱮ ᱛᱮᱜᱮ᱾ ᱥᱟᱶᱛᱮ ᱚᱱᱟ ᱛᱟᱞᱟᱨᱮ ᱡᱚᱛᱚ ᱜᱮ ᱧᱮᱞᱚᱜᱚᱜ ᱠᱟᱱᱟ, ᱥᱳᱥᱟᱞ ᱢᱤᱰᱤᱭᱟ ᱨᱮᱦᱚᱸ ᱡᱚᱛᱚ ᱟᱵᱚ ᱵᱚᱱ ᱥᱮᱸᱫᱽᱨᱟ ᱧᱟᱢ ᱫᱟᱲᱮᱭᱟᱜᱼᱟ ᱪᱮᱫ ᱡᱮ ᱥᱤᱢᱞᱤᱯᱟᱞ ᱨᱮᱫᱚ ᱚᱠᱚᱭ ᱚᱠᱚᱭ ᱦᱚᱲ ᱠᱚᱠᱚ ᱛᱟᱦᱮᱱ ᱠᱟᱱᱟ ᱟᱨ ᱪᱤᱞᱤ ᱡᱟᱹᱛᱤ ᱦᱚᱲ ᱠᱚᱠᱚ ᱛᱟᱦᱮᱱ ᱠᱟᱱᱟ᱾ ᱚᱸᱰᱮ ᱠᱷᱚᱱᱟᱜ ᱢᱩᱲ ᱡᱟᱹᱛᱤ ᱫᱚᱠᱚ ᱦᱩᱭᱩᱜ ᱠᱟᱱᱟ ᱢᱟᱱᱮ ᱞᱟᱲᱠᱟ ᱦᱩᱭᱮᱱ, ᱥᱟᱱᱛᱟᱲ ᱦᱩᱭᱮᱱ, ᱵᱷᱩᱢᱤᱡᱽ, ᱜᱚᱱᱰᱚ, ᱠᱷᱟᱲᱤᱭᱟ, ᱢᱟᱝᱠᱷᱲᱤᱭᱟ᱾ ᱢᱟᱱᱮ ᱡᱟᱦᱟᱸ ᱪᱮ ᱟᱵᱚ ᱟᱹᱫᱤᱵᱟᱹᱥᱤ ᱥᱚᱢᱯᱨᱚᱫᱟᱭ ᱨᱮᱜᱮ ᱩᱱᱠᱩ ᱫᱚᱠᱚ ᱞᱮᱠᱷᱟᱜ ᱠᱟᱱᱟ᱾ ᱟᱵᱚ ᱟᱹᱫᱤᱵᱟᱹᱥᱤ ᱥᱚᱢᱯᱨᱚᱫᱟᱭ ᱦᱚᱲ ᱜᱮᱠᱚ ᱛᱟᱦᱮᱱ ᱠᱟᱱᱟ ᱚᱱᱟ ᱵᱷᱤᱛᱨᱤ ᱨᱮ᱾ ᱢᱮᱱᱠᱷᱟᱱ ᱚᱸᱰᱮ ᱠᱷᱚᱱᱟᱜ ᱦᱚᱸ ᱟᱫᱷᱟᱱ ᱟᱹᱛᱩ ᱠᱚᱫᱚ ᱚᱞᱨᱮᱰᱤ ᱥᱟᱦᱟ ᱪᱟᱵᱟ ᱟᱠᱟᱫ ᱠᱚᱣᱟ ᱠᱚᱨ ᱮᱨᱤᱭᱟ ᱠᱷᱚᱱᱟᱜ᱾ ᱥᱟᱦᱟ ᱪᱟᱵᱟ ᱟᱠᱟᱫ ᱠᱚᱣᱟ ᱟᱹᱛᱩ ᱠᱚᱠᱚ ᱦᱩᱭᱩᱜ ᱠᱟᱱᱟ ᱪᱤᱞᱤ? ᱡᱮᱱᱟᱵᱤᱨ, ᱵᱟᱸᱠᱩᱲᱟ, ᱠᱚᱵᱟᱴᱜᱷᱟᱭ, ᱡᱚᱢᱱᱟᱜᱚᱲ, ᱱᱚᱝᱠᱟᱱ ᱟᱹᱛᱩ ᱠᱚ, ᱱᱩᱠᱩ ᱚᱸᱰᱮ ᱠᱷᱚᱱᱟᱜ ᱚᱞᱨᱮᱰᱤ ᱥᱟᱦᱟ ᱪᱟᱵᱟ ᱟᱠᱟᱫ ᱠᱚᱜᱮᱭᱟ᱾ ᱦᱮᱞᱮ ᱫᱩᱠ ᱨᱮᱱᱟᱜ ᱠᱟᱛᱷᱟ ᱡᱮ ᱟᱨ ᱵᱟᱠᱷᱟᱱ ᱱᱚᱣᱟ ᱠᱚᱥᱪᱮᱱ ᱨᱮᱫᱚ ᱱᱚᱣᱟ ᱡᱤᱱᱤᱥ ᱦᱚᱸ ᱟᱵᱚᱣᱟᱜ ᱵᱚᱦᱚᱜ ᱨᱮ ᱦᱤᱡᱩᱜ ᱞᱟᱹᱠᱛᱤ ᱠᱟᱱᱟ ᱡᱮ ᱱᱩᱠᱩ ᱟᱹᱛᱩ ᱠᱚ ᱡᱩᱫᱤ ᱚᱞᱨᱮᱰᱤ ᱥᱟᱦᱟ ᱪᱟᱵᱟ ᱟᱠᱟᱫ ᱠᱚᱣᱟᱭ, ᱱᱩᱠᱩ ᱠᱚ ᱞᱟᱹᱜᱤᱫ ᱥᱚᱨᱠᱟᱨ ᱪᱮᱫ ᱥᱩᱵᱤᱫᱷᱟ ᱥᱩᱡᱳᱜᱽ ᱮ ᱮᱢ ᱟᱠᱟᱫ ᱠᱚᱣᱟ, ᱪᱮᱫ ᱥᱩᱵᱤᱫᱷᱟ ᱟᱠᱟᱫ ᱠᱚᱣᱟᱭ? ᱟᱨ ᱱᱩᱠᱩ ᱞᱟᱹᱜᱤᱫ ᱛᱮ ᱵᱷᱚᱵᱤᱥᱥᱚᱛ ᱨᱮᱱ ᱞᱟᱹᱜᱤᱫ ᱛᱮ ᱪᱮᱫ ᱪᱮᱠᱟ ᱠᱷᱟᱱ ᱪᱤᱠᱟᱛᱮ ᱚᱸᱰᱮ ᱠᱷᱚᱱᱟᱜ ᱡᱟᱦᱟᱸᱭ ᱦᱚᱲ ᱟᱠᱚᱣᱟᱜ ᱵᱷᱤᱴᱟ ᱢᱟᱹᱴᱤ ᱠᱚ ᱵᱟᱹᱜᱤᱭᱟ, ᱟᱠᱚᱣᱟᱜ ᱚᱛ ᱦᱟᱥᱟ ᱠᱚ ᱵᱟᱹᱜᱤᱭᱟ, ᱚᱲᱟᱜ ᱫᱩᱣᱟᱹᱨ ᱠᱚ ᱵᱟᱹᱜᱤᱭᱟ, ᱯᱤᱲᱦᱤ ᱯᱚᱨᱮ ᱯᱤᱲᱦᱤ ᱛᱤᱱᱟᱹᱜ ᱯᱤᱲᱦᱤ ᱪᱚᱝ ᱪᱟᱞᱟᱣ ᱟᱠᱟᱱ, ᱡᱟᱦᱟᱸᱭ ᱠᱚ ᱜᱚᱲᱚᱢ ᱦᱟᱲᱟᱢ, ᱜᱚᱲᱚᱢ ᱦᱟᱲᱟᱢ ᱨᱮᱱ ᱜᱚᱲᱚᱢ ᱦᱟᱲᱟᱢ ᱠᱚ, ᱩᱱ ᱨᱮᱱ ᱜᱚᱲᱚᱢ ᱦᱟᱲᱟᱢ ᱠᱚ ᱥᱟᱫᱷᱤᱱᱚᱛᱟ ᱨᱮᱱᱟᱜ ᱛᱤᱱᱟᱹᱜ ᱥᱮᱨᱢᱟ ᱢᱟᱲᱟᱝ ᱠᱷᱚᱱᱟᱜ ᱪᱚ ᱚᱸᱰᱮ ᱟᱵᱚ ᱟᱹᱛᱩ ᱫᱤᱥᱚᱢ ᱠᱟᱛᱮ ᱢᱮᱱᱟᱜ ᱟᱠᱟᱫ ᱵᱚᱱᱟ ᱟᱵᱚ ᱟᱹᱫᱤᱵᱟᱹᱥᱤ ᱥᱚᱢᱯᱨᱚᱫᱟᱭ ᱦᱚᱲ ᱠᱚ᱾ ᱟᱹᱫᱤᱵᱟᱹᱥᱤ ᱥᱚᱢᱯᱨᱚᱫᱟᱭ, ᱩᱱᱤ ᱫᱚ ᱥᱟᱱᱛᱟᱲ ᱦᱩᱭᱮᱱ, ᱞᱟᱲᱠᱟ ᱦᱩᱭᱮᱱ, ᱩᱱᱤ ᱫᱚ ᱡᱟᱦᱟᱱᱤᱡ ᱜᱮ ᱦᱩᱭᱮᱱ, ᱡᱟᱦᱟᱱ ᱡᱟᱹᱛᱤ ᱜᱮ ᱦᱩᱭᱮᱱ, ᱟᱵᱚ ᱥᱚᱢᱯᱨᱚᱫᱟᱭ ᱠᱷᱚᱱᱟᱜ ᱠᱚ ᱦᱩᱭ ᱟᱠᱟᱱᱟ, ᱢᱟᱱᱮ ᱟᱵᱚᱣᱟᱜ ᱢᱤᱫᱴᱤᱡ ᱫᱟᱭᱤᱛᱛᱚ ᱢᱮᱱᱟᱜᱼᱟ, ᱟᱵᱚᱣᱟᱜ ᱢᱤᱫᱴᱤᱡ ᱠᱚᱨᱛᱚᱵᱽᱵᱚ ᱢᱮᱱᱟᱜᱼᱟ᱾ ᱟᱵᱚ ᱡᱮᱛᱮ ᱵᱮᱲᱮ ᱟᱹᱫᱤᱵᱟᱹᱥᱤ ᱠᱚ, ᱟᱵᱚ ᱟᱹᱫᱤᱵᱟᱹᱥᱤ ᱠᱚᱣᱟᱜ ᱛᱮᱦᱮᱧ ᱡᱩᱢᱤᱫ ᱡᱩᱫᱤ ᱵᱚᱱ ᱠᱷᱚᱡᱚᱜ ᱠᱟᱱᱟ, ᱟᱵᱚ ᱱᱩᱠᱩᱣᱟᱜ ᱫᱩᱠ ᱦᱚᱸ ᱱᱟᱥᱮ ᱩᱭᱦᱟᱹᱨ ᱞᱟᱹᱠᱛᱤᱭᱟᱱ ᱜᱮᱭᱟ᱾ ᱟᱨ ᱪᱟᱞᱟᱣᱮᱱ ᱫᱤᱱ ᱨᱮ ᱱᱚᱝᱠᱟᱱ ᱡᱤᱱᱤᱥ ᱦᱚᱸ ᱧᱮᱞ ᱞᱮᱱ ᱜᱮᱭᱟ, ᱡᱟᱦᱟᱸ ᱵᱚᱯᱷᱚᱨ ᱡᱳᱱ ᱨᱮ ᱡᱟᱦᱟᱸᱭ ᱟᱹᱛᱩ ᱠᱚᱠᱚ ᱵᱟᱡᱟᱜ ᱠᱟᱱᱟ, ᱩᱱᱠᱩ ᱠᱚᱣᱟᱜ ᱚᱸᱰᱮ ᱠᱷᱚᱱᱟᱜ ᱟᱞᱚ ᱠᱚ ᱵᱤᱥᱛᱷᱟᱯᱚᱱᱚᱜ ᱢᱟ ᱢᱮᱱᱛᱮ, ᱟᱞᱚ ᱠᱚ ᱞᱟᱜᱟ ᱠᱚᱢᱟ ᱢᱮᱱᱛᱮ ᱢᱤᱢᱤᱫ ᱨᱟᱞᱤ ᱦᱚᱸ ᱦᱩᱭ ᱞᱮᱱ ᱜᱮᱭᱟ᱾ ᱡᱩᱫᱤ ᱛᱮᱦᱮᱧ ᱨᱟᱞᱤ ᱦᱩᱭ ᱟᱠᱟᱱᱟ, ᱛᱮᱦᱮᱧ ᱚᱸᱰᱮ ᱠᱷᱚᱱᱟᱜ ᱡᱩᱫᱤ ᱩᱱᱠᱩ ᱢᱟ ᱚᱞᱨᱮᱰᱤ ᱱᱳᱴᱤᱥ ᱪᱟᱵᱟ ᱟᱠᱟᱫ ᱠᱚᱣᱟ, ᱚᱱᱟ ᱢᱮᱱᱛᱮ ᱨᱟᱞᱤ ᱦᱩᱭ ᱟᱠᱟᱱᱟ᱾ ᱡᱩᱫᱤ ᱨᱟᱞᱤ ᱦᱩᱭ ᱟᱠᱟᱱᱟ, ᱛᱮᱦᱮᱧ ᱟᱨᱦᱚᱸ ᱮᱱᱠᱷᱟᱱ ᱟᱵᱚ ᱠᱚ ᱡᱩᱫᱤ ᱛᱮᱦᱮᱧ ᱟᱵᱚ ᱵᱚᱱ ᱢᱮᱱᱮᱜᱼᱟ, ᱥᱤᱢᱲᱤᱯᱟᱲ ᱨᱮᱱᱟᱜ ᱥᱩᱨᱚᱠᱠᱷᱟ ᱪᱮᱠᱟᱛᱮ ᱦᱩᱭ ᱫᱟᱲᱮᱭᱟᱜᱼᱟ ᱨᱟᱭᱨᱚᱝᱯᱩᱨ ᱡᱤᱞᱟ ᱦᱩᱭ ᱞᱮᱱᱠᱷᱟᱱ? ᱤᱧ ᱢᱟᱧ ᱢᱮᱱᱟ, ᱡᱮ ᱛᱚᱵᱮ ᱥᱤᱢᱲᱤᱯᱟᱲ ᱨᱮᱱᱟᱜ ᱥᱩᱨᱚᱠᱠᱷᱟ ᱫᱚ ᱥᱚᱨᱠᱟᱨ ᱪᱮᱫ ᱞᱮᱠᱟᱭ ᱪᱤᱱᱛᱟᱹ ᱟᱠᱟᱫ? ᱥᱚᱨᱠᱟᱨᱟᱜ ᱪᱤᱱᱛᱟᱹ ᱛᱮᱫᱚ ᱥᱤᱢᱲᱤᱯᱟᱲ ᱥᱩᱨᱚᱠᱠᱷᱟ ᱞᱟᱹᱜᱤᱫ ᱛᱮᱫᱚ ᱚᱸᱰᱮ, ᱚᱱᱟ ᱵᱷᱤᱛᱤᱨ ᱨᱮ ᱵᱚᱯᱷᱚᱨ ᱡᱳᱱ ᱠᱚᱨ ᱮᱨᱤᱭᱟ ᱦᱩᱭᱮᱱ, ᱚᱸᱰᱮ ᱠᱷᱚᱱ ᱡᱚᱛᱚ ᱟᱹᱫᱤᱵᱟᱹᱥᱤ ᱞᱟᱜᱟ ᱪᱟᱵᱟ ᱠᱟᱛᱮ, ᱚᱸᱰᱮ ᱠᱷᱚᱱᱟᱜ ᱵᱤᱥᱛᱷᱟᱯᱚᱱ ᱠᱟᱛᱮ, ᱚᱸᱰᱮ ᱫᱚ ᱴᱳᱴᱟᱞᱤ ᱚᱸᱰᱮ ᱫᱚ ᱵᱩᱨᱩ ᱜᱮ ᱵᱮᱱᱟᱣᱟ, ᱥᱟᱶᱛᱮ ᱚᱸᱰᱮ ᱵᱩᱨᱩ ᱚᱵᱷᱚᱭᱟᱨᱚᱱᱱᱚ ᱚᱱᱟ ᱫᱚ ᱵᱮᱱᱟᱣᱟ, ᱡᱟᱦᱟᱸ ᱪᱮ ᱚᱱᱟ ᱰᱮᱵᱷᱞᱚᱯᱢᱮᱱᱴ ᱮ ᱠᱚᱨᱟᱣ ᱢᱮᱱᱛᱮ ᱢᱟᱱᱮ ᱥᱚᱨᱠᱟᱨᱟᱜ ᱩᱭᱦᱟᱹᱨ ᱢᱮᱱᱟᱜ ᱟᱠᱟᱫᱟ᱾ ᱡᱩᱫᱤ ᱥᱚᱨᱠᱟᱨᱟᱜ ᱩᱭᱦᱟᱹᱨ ᱢᱮᱱᱟᱜᱼᱟ, ᱮᱱᱠᱷᱟᱱ ᱟᱵᱚ ᱦᱚᱸᱵᱚᱱ ᱵᱤᱥᱛᱷᱟᱯᱤᱛᱚᱜ ᱠᱟᱱᱟ, ᱟᱵᱚᱨᱮᱱ ᱦᱚᱲ ᱜᱮᱵᱚᱱ ᱵᱤᱥᱛᱷᱟᱯᱤᱛᱚᱜ ᱠᱟᱱᱟ, ᱮᱱᱠᱷᱟᱱ ᱤᱱᱰᱟᱭᱨᱮᱠᱴᱞᱤ ᱟᱵᱚᱨᱮᱱ ᱦᱚᱲ ᱨᱮᱱ ᱜᱮ ᱟᱵᱚ ᱥᱚᱛᱨᱩ ᱵᱚᱱ ᱛᱮᱭᱟᱨᱚᱜ ᱠᱟᱱᱟ ᱪᱮ ᱵᱟᱝ, ᱚᱱᱟ ᱢᱤᱫᱴᱮᱱ ᱱᱟᱥᱮ ᱩᱭᱦᱟᱹᱨ ᱢᱟ᱾ ᱛᱮᱦᱮᱧ ᱟᱵᱚ ᱨᱟᱭᱨᱚᱝᱯᱩᱨ ᱡᱤᱞᱟ ᱧᱩᱛᱩᱢ ᱛᱮ, ᱚᱴᱠᱟ ᱧᱩᱛᱩᱢ ᱛᱮ ᱡᱩᱫᱤ ᱥᱤᱢᱞᱤᱯᱟᱲ ᱨᱮᱱᱟᱜ ᱠᱟᱛᱷᱟ ᱵᱚᱱ ᱟᱹᱜᱩᱭᱟ, ᱥᱤᱢᱞᱤᱯᱟᱲ ᱵᱚᱱ ᱩᱭᱦᱟᱹᱨᱟ, ᱮᱱᱠᱷᱟᱱ ᱫᱮᱞᱟ ᱵᱚᱱ ᱥᱤᱢᱞᱤᱯᱟᱲ ᱞᱟᱹᱜᱤᱫ ᱛᱮᱦᱚᱸ ᱵᱚᱱ ᱩᱭᱦᱟᱹᱨ ᱜᱮᱭᱟ, ᱥᱤᱢᱞᱤᱯᱟᱲ ᱞᱮᱠᱟ ᱛᱮᱦᱚᱸ ᱵᱚᱱ ᱩᱭᱦᱟᱹᱨ ᱜᱮᱭᱟ, ᱚᱱᱟ ᱥᱩᱨᱚᱠᱠᱷᱟ ᱞᱟᱹᱜᱤᱫ ᱛᱮᱦᱚᱸ ᱵᱚᱱ ᱩᱭᱦᱟᱹᱨ ᱜᱮᱭᱟ᱾ ᱡᱮᱦᱮᱛᱩ ᱥᱮᱫᱟᱭ ᱠᱷᱚᱱᱟᱜ ᱟᱵᱚᱣᱟᱜ ᱢᱚᱭᱩᱨᱵᱷᱚᱸᱡᱽ ᱨᱮᱜᱮ ᱢᱮᱱᱟᱜ ᱟᱠᱟᱫ, ᱟᱨ ᱟᱵᱚ ᱵᱚᱱ ᱜᱚᱨᱵᱚᱭᱮᱫᱼᱟ ᱡᱩᱫᱤ ᱵᱷᱚᱸᱡᱽ ᱫᱤᱥᱚᱢ ᱟᱵᱚᱣᱟᱜ ᱠᱟᱱᱟ᱾ ᱤᱧ ᱢᱟᱧ ᱢᱮᱱᱟ, ᱤᱧ ᱢᱟ ᱢᱚᱱᱮ ᱨᱮᱢᱟ ᱱᱤᱛᱚᱜ ᱢᱟ ᱵᱷᱚᱸᱡᱽ ᱫᱤᱥᱚᱢ ᱜᱚᱨᱵᱚ ᱦᱚᱛᱤᱧ ᱪᱟᱵᱟ ᱟᱠᱟᱱᱟ᱾ ᱪᱮᱠᱟᱛᱮ ᱵᱷᱚᱸᱡᱽ ᱫᱤᱥᱚᱢ ᱫᱚ ᱵᱷᱚᱸᱡᱽ ᱨᱟᱡᱟ ᱫᱚ ᱟᱵᱚᱭᱤᱡ ᱫᱚ ᱵᱟᱝ ᱠᱟᱱᱟ, ᱟᱵᱚ ᱟᱹᱫᱤᱵᱟᱹᱥᱤ ᱥᱚᱢᱯᱨᱚᱫᱟᱭ ᱨᱟᱡᱟ ᱦᱚᱸ ᱵᱟᱝ ᱜᱮ ᱛᱟᱦᱮᱸ ᱠᱟᱱᱟ᱾ ᱟᱹᱫᱤᱵᱟᱹᱥᱤ ᱥᱚᱢᱯᱨᱚᱫᱟᱭ ᱠᱷᱚᱱ ᱡᱩᱫᱤ ᱵᱟᱭ ᱵᱤᱞᱚᱝ ᱮᱜᱼᱟ ᱩᱱᱤ ᱨᱟᱡᱟ, ᱪᱮᱠᱟᱛᱮ ᱚᱱᱟ ᱫᱤᱥᱚᱢ ᱟᱵᱚᱣᱟᱜ ᱠᱟᱱᱟ? ᱟᱨ ᱪᱮᱫ ᱞᱮᱠᱟᱨᱮ ᱩᱱᱤ ᱨᱟᱡᱟ ᱟᱵᱚ ᱟᱹᱫᱤᱵᱟᱹᱥᱤ ᱠᱚᱣᱟᱜ ᱵᱷᱟᱹᱞᱟᱹᱭ ᱞᱟᱹᱜᱤᱫ ᱮ ᱪᱤᱱᱛᱟᱹ ᱟᱠᱟᱫ ᱛᱟᱦᱮᱸᱫ, ᱚᱱᱟ ᱦᱚᱸ ᱱᱟᱥᱮ ᱵᱚᱱ ᱩᱭᱦᱟᱹᱨᱟ᱾ ᱚᱱᱟ ᱢᱟ ᱯᱟᱨᱴ ᱫᱚ ᱵᱟᱵᱚᱱ ᱩᱭᱦᱟᱹᱨᱟ, ᱚᱱᱛᱮ ᱫᱚ ᱮᱴᱟᱜᱟᱜ ᱰᱤᱥᱠᱟᱥᱚᱱ ᱠᱟᱱᱟ᱾ ᱰᱤᱥᱠᱟᱥᱚᱱ ᱫᱚ ᱱᱤᱛᱚᱜ ᱫᱚ ᱥᱤᱢᱞᱤᱯᱟᱞ ᱞᱟᱹᱜᱤᱫ ᱛᱮᱜᱮ ᱵᱚᱱ ᱟᱹᱜᱩᱭᱟ᱾ ᱥᱤᱢᱞᱤᱯᱟᱞ ᱞᱟᱹᱜᱤᱫ ᱛᱮ ᱡᱩᱫᱤᱭᱳ ᱟᱵᱚ ᱚᱱᱟ ᱵᱚᱱ ᱥᱩᱨᱚᱠᱠᱷᱟ ᱵᱚᱱ ᱮᱢᱟᱜ ᱠᱟᱱᱟ, ᱢᱟᱱᱮ ᱟᱵᱚᱨᱮᱱ ᱦᱚᱲ ᱨᱮᱱ ᱜᱮ ᱟᱵᱚ ᱫᱚ ᱵᱤᱥᱣᱟᱥᱜᱷᱟᱛᱚᱠᱚᱛᱟ ᱵᱚᱱ ᱠᱚᱨᱟᱣᱮᱫᱼᱟ, ᱟᱵᱚᱨᱮᱱ ᱦᱚᱲᱟᱜ ᱜᱮ ᱟᱵᱚ ᱚᱱᱤᱥᱴᱚ ᱵᱚᱱ ᱠᱚᱨᱟᱣᱮᱫᱼᱟ᱾ ᱟᱵᱚᱨᱮᱱ ᱦᱚᱲ ᱛᱮᱦᱮᱧ ᱟᱵᱚ ᱩᱱᱠᱩ ᱵᱟᱧᱪᱟᱣ ᱰᱟᱦᱟᱨ ᱵᱟᱝ ᱫᱮᱠᱷᱟᱣ ᱠᱟᱛᱮ ᱟᱵᱚ ᱚᱸᱰᱮ ᱥᱤᱢᱞᱤᱯᱟᱞ ᱥᱩᱨᱚᱠᱠᱷᱟ ᱢᱮᱱ ᱠᱟᱛᱮ ᱟᱵᱚ ᱩᱱᱠᱩ ᱵᱤᱱᱟᱥ ᱵᱚᱱ ᱟᱹᱜᱩᱭᱮᱫᱼᱟ᱾ ᱪᱮᱠᱟᱛᱮ? ᱥᱮᱫᱟᱭ ᱜᱚᱲᱚᱢ ᱦᱟᱲᱟᱢ, ᱜᱚᱲᱚᱢ ᱦᱟᱲᱟᱢ ᱨᱮᱱ ᱜᱚᱲᱚᱢ ᱦᱟᱲᱟᱢ ᱠᱚᱣᱟᱜ ᱵᱮᱲᱟ ᱠᱚᱨᱮ ᱠᱷᱚᱱᱟᱜ ᱡᱟᱦᱟᱸᱭ ᱠᱚ ᱚᱲᱟᱜ ᱫᱩᱣᱟᱹᱨ ᱟᱹᱜᱩ ᱟᱠᱟᱫ ᱠᱚ, ᱡᱟᱦᱟᱸ ᱚᱛ ᱦᱟᱥᱟ ᱛᱟᱠᱚ ᱢᱮᱱᱟᱜ ᱩᱱᱠᱩ, ᱥᱚᱨᱠᱟᱨ ᱩᱱᱠᱩ ᱢᱟ ᱴᱤᱠᱚᱴ ᱢᱟ ᱵᱟᱝ ᱜᱮ ᱮᱢ ᱟᱠᱟᱫ ᱠᱚᱣᱟᱭ, ᱪᱮ ᱪᱤᱱᱦᱟᱹ ᱵᱟᱭ ᱪᱤᱱᱦᱟᱹ ᱟᱠᱟᱫ ᱠᱚᱣᱟ ᱡᱮ ᱱᱚᱣᱟ ᱠᱚᱫᱚ ᱟᱯᱮᱭᱟᱜ ᱵᱟᱹᱫᱽ ᱠᱟᱱᱟ ᱢᱮᱱᱛᱮ᱾ ᱮᱱᱠᱷᱟᱱ ᱩᱱᱠᱩ ᱟᱠᱚᱣᱟᱜ ᱜᱷᱚᱨ ᱵᱟᱲᱤ ᱥᱩᱱᱭᱚᱭᱮᱫ ᱠᱚᱣᱟ ᱵᱚᱱ ᱟᱵᱚ᱾ ᱪᱮᱫ ᱠᱚ ᱡᱚᱢᱟ, ᱚᱠᱟ ᱨᱮᱠᱚ ᱛᱟᱦᱮᱱᱟ, ᱪᱮᱫ ᱞᱮᱠᱟ ᱨᱮᱠᱚ ᱵᱟᱧᱪᱟᱜᱼᱟ, ᱟᱠᱚᱣᱟᱜ ᱦᱤᱡᱩᱜ ᱠᱟᱱ ᱫᱤᱱ ᱪᱮᱠᱟᱛᱮ ᱠᱷᱟᱸᱰᱟᱣ, ᱟᱠᱚ ᱜᱤᱫᱽᱨᱟᱹ ᱯᱤᱫᱽᱨᱟᱹ ᱪᱮᱠᱟᱛᱮ ᱠᱚ ᱟᱹᱥᱩᱞ ᱠᱚᱣᱟ᱾ ᱤᱧ ᱢᱟᱧ ᱢᱮᱱᱟ ᱟᱨᱦᱚᱸ ᱫᱮᱞᱟ ᱵᱚᱱ, ᱚᱱᱟ ᱡᱩᱫᱤ ᱵᱚᱱ ᱩᱭᱦᱟᱹᱨᱮᱜᱼᱟ, ᱡᱟᱦᱟᱸ ᱞᱮᱠᱟ ᱨᱟᱭᱨᱚᱝᱯᱩᱨ ᱨᱮᱱᱟᱜ ᱤᱪᱟᱹᱜ ᱜᱷᱩᱴᱩ ᱨᱮ ᱛᱮᱦᱮᱧ ᱨᱩᱝᱴᱟ ᱢᱟᱭᱤᱱᱥ ᱦᱤᱡᱩᱜ ᱠᱟᱱᱟ, ᱨᱩᱝᱴᱟ ᱠᱳᱢᱯᱟᱱᱤ ᱟᱡᱟᱜ ᱱᱚᱰᱮ ᱯᱞᱟᱱᱴ ᱮ ᱵᱟᱹᱭᱥᱟᱹᱣ ᱢᱮᱱᱛᱮ ᱡᱩᱫᱤ ᱩᱭᱦᱟᱹᱨ ᱛᱟᱭ ᱢᱮᱱᱟᱜᱼᱟ, ᱚᱱᱟ ᱞᱟᱹᱜᱤᱫ ᱡᱩᱫᱤ ᱵᱚᱱ ᱡᱩᱢᱤᱫ ᱫᱟᱲᱮᱭᱟᱜᱼᱟ ᱵᱚᱱ, ᱨᱩᱝᱴᱟ ᱠᱳᱢᱯᱟᱱᱤ ᱵᱚᱱ ᱞᱟᱜᱟᱭᱟ ᱢᱮᱱᱛᱮ ᱟᱵᱚ ᱩᱭᱦᱟᱹᱨ ᱠᱟᱛᱮ ᱛᱮᱦᱮᱧ ᱟᱵᱚᱨᱮᱱ ᱤᱪᱟᱹᱜ ᱜᱷᱩᱴᱩ ᱦᱚᱲ ᱨᱮᱱ, ᱤᱪᱟᱹᱜ ᱜᱷᱩᱴᱩ ᱟᱹᱛᱩ ᱨᱮ ᱢᱮᱱᱟᱜ ᱟᱠᱟᱫ ᱠᱚᱣᱟ ᱟᱵᱚᱨᱮᱱ ᱦᱚᱲ ᱠᱚ ᱡᱟᱦᱟᱸ ᱞᱮᱠᱟ ᱵᱟᱧᱪᱟᱣ ᱫᱚᱦᱚ ᱞᱟᱹᱜᱤᱫ, ᱟᱠᱚᱣᱟᱜ ᱟᱹᱛᱩ ᱫᱤᱥᱚᱢ ᱵᱟᱧᱪᱟᱣ ᱫᱚᱦᱚ ᱞᱟᱹᱜᱤᱫ ᱟᱵᱚ ᱵᱚᱱ ᱡᱩᱢᱤᱫ ᱞᱮᱱᱟ, ᱠᱩᱨᱩᱢᱩᱴᱩ ᱞᱮᱫᱼᱟ ᱵᱚᱱ, ᱚᱱᱠᱟ ᱜᱮ ᱫᱮᱞᱟ ᱵᱚᱱ ᱥᱤᱢᱲᱤᱯᱟᱲ ᱦᱚᱲ ᱞᱟᱹᱜᱤᱫ ᱛᱮᱦᱚᱸ ᱟᱵᱚ ᱱᱟᱥᱮ ᱟᱵᱚ ᱩᱭᱦᱟᱹᱨ ᱵᱚᱱ ᱠᱮᱴᱮᱡᱟ, ᱩᱱᱠᱩ ᱞᱟᱹᱜᱤᱫ ᱛᱮ ᱟᱵᱚ ᱵᱚᱱ ᱠᱩᱨᱩᱢᱩᱴᱩᱭᱟ᱾ ᱵᱤᱥᱛᱷᱟᱯᱚᱱ ᱠᱚ ᱢᱮ ᱢᱟᱱᱟ ᱫᱚ ᱵᱟᱝᱟ, ᱢᱮᱱᱠᱷᱟᱱ ᱟᱠᱚᱣᱟᱜ ᱡᱟᱦᱟᱸ ᱥᱩᱵᱤᱫᱷᱟ ᱥᱩᱡᱳᱜᱽ ᱞᱟᱹᱠᱛᱤᱭᱟᱱᱟ, ᱚᱱᱟ ᱥᱩᱵᱤᱫᱷᱟ ᱥᱩᱡᱳᱜᱽ ᱵᱟᱝ ᱮᱢ ᱠᱟᱛᱮ ᱫᱚ ᱟᱞᱚᱢ ᱵᱤᱥᱛᱷᱟᱯᱚᱱ ᱠᱚᱣᱟ ᱚᱸᱰᱮ ᱠᱷᱚᱱᱟᱜ ᱛᱮ᱾ ᱚᱱᱟ ᱵᱚᱱ ᱢᱮᱱᱟ ᱟᱵᱚᱣᱟᱜ᱾ ᱡᱩᱫᱤᱭᱳ ᱚᱸᱰᱮ ᱠᱷᱚᱱᱟᱜ ᱵᱤᱥᱛᱷᱟᱯᱚᱱ ᱟᱨ ᱢᱤᱫᱴᱤᱡ ᱱᱟᱥᱮ ᱟᱨ ᱥᱮ ᱢᱟᱲᱟᱝ ᱥᱮᱱ ᱵᱚᱱ ᱪᱟᱞᱟᱜᱼᱟ, ᱡᱩᱫᱤ ᱵᱤᱥᱛᱷᱟᱯᱚᱱᱚᱜᱼᱟ ᱠᱚ ᱚᱸᱰᱮᱱ ᱠᱚ ᱦᱚᱲ, ᱮᱱᱠᱷᱟᱱ ᱚᱸᱰᱮ ᱱᱟᱜ ᱰᱮᱵᱷᱞᱚᱯᱢᱮᱱᱴ ᱢᱟ ᱥᱚᱨᱠᱟᱨᱮ ᱠᱚᱨᱟᱣ ᱜᱮᱭᱟ᱾ ᱡᱮᱦᱮᱛᱩ ᱟᱹᱰᱤᱜᱟᱱ ᱴᱩᱨᱤᱥᱴ ᱠᱚ ᱦᱤᱡᱩᱜ ᱠᱟᱱᱟ, ᱟᱵᱚ ᱳᱰᱤᱥᱟ ᱥᱩᱢᱩᱝ ᱵᱟᱝᱟ, ᱢᱚᱭᱩᱨᱵᱷᱚᱸᱡᱽ ᱥᱩᱢᱩᱝ ᱦᱚᱸ ᱵᱟᱝᱟ, ᱪᱮ ᱳᱰᱤᱥᱟ ᱦᱚᱸ ᱵᱟᱝᱟ, ᱥᱟᱨᱟ ᱵᱷᱟᱨᱚᱛ ᱠᱷᱚᱱᱟᱜ ᱦᱚᱲ ᱠᱚ ᱦᱤᱡᱩᱜ ᱠᱟᱱᱟ᱾ ᱯᱨᱤᱛᱷᱤᱵᱤ ᱡᱟᱠᱟᱛ ᱨᱮᱱ ᱦᱚᱲ ᱠᱚ ᱦᱤᱡᱩᱜ ᱠᱟᱱᱟ ᱛᱮ ᱥᱤᱢᱞᱤᱯᱟᱲ ᱧᱮᱧᱮᱞ ᱞᱟᱹᱜᱤᱫ ᱛᱮ᱾ ᱢᱮᱱᱠᱷᱟᱱ ᱩᱱᱠᱩ ᱞᱟᱹᱜᱤᱫ ᱛᱮ ᱢᱤᱢᱤᱫ ᱜᱟᱭᱤᱰ ᱠᱚ ᱞᱟᱹᱠᱛᱤ ᱠᱟᱱᱟ᱾ ᱜᱟᱭᱤᱰ ᱠᱚ ᱟᱯᱚᱭᱮᱱᱴᱢᱮᱱᱴᱚᱜ ᱠᱟᱱᱟ᱾ ᱩᱱᱠᱩ ᱜᱟᱭᱤᱰᱟᱜ ᱠᱟᱹᱢᱤ ᱪᱮᱫ? ᱪᱮ ᱩᱱᱠᱩ ᱪᱚᱦᱞᱟ ᱦᱩᱭᱮᱱ, ᱵᱚᱨᱮᱯᱟᱲᱮ ᱦᱩᱭᱮᱱ, ᱮᱢᱟᱱ ᱛᱮᱢᱟᱱ ᱦᱩᱭᱮᱱ, ᱡᱟᱦᱟᱸ ᱛᱤᱱᱟᱹᱜ ᱜᱮ ᱥᱤᱢᱞᱤᱯᱟᱲ ᱨᱮ ᱡᱟᱭᱜᱟ ᱢᱮᱱᱟᱜ ᱟᱠᱟᱫ, ᱚᱱᱠᱟ ᱧᱮᱧᱮᱞ ᱞᱮᱠᱟᱱ ᱡᱟᱭᱜᱟ, ᱚᱱᱠᱟᱱ ᱡᱟᱭᱜᱟ ᱩᱱᱠᱩ ᱠᱚ ᱟᱥᱮᱱ ᱠᱚᱣᱟ᱾ ᱮᱱᱠᱷᱟᱱ ᱤᱧ ᱫᱚ ᱟᱨᱦᱚᱸ ᱢᱤᱫ ᱠᱩᱠᱞᱤᱧ ᱫᱚᱦᱚᱭᱮᱫᱟᱹᱧ ᱡᱮ, ᱠᱩᱞᱤᱭᱮᱫ ᱵᱚᱱᱟᱹᱧ, ᱡᱟᱦᱟᱸ ᱛᱤᱱᱟᱹᱜ ᱜᱮ ᱜᱟᱭᱤᱰ ᱢᱮᱱᱟᱜ ᱟᱠᱟᱫ ᱠᱚ, ᱩᱱᱠᱩ ᱛᱤᱱᱟᱹᱜ ᱟᱵᱚ ᱟᱹᱫᱤᱵᱟᱹᱥᱤ ᱥᱚᱢᱯᱨᱚᱫᱟᱭ ᱨᱮᱱ ᱦᱚᱲ ᱢᱮᱱᱟᱜ ᱠᱚᱣᱟ? ᱚᱱᱟ ᱵᱷᱤᱛᱨᱤ ᱨᱮ ᱛᱤᱱᱟᱹᱜ ᱛᱟᱠᱚ ᱦᱩᱭᱩᱜ ᱠᱟᱱᱟ ᱟᱵᱚ ᱟᱹᱫᱤᱵᱟᱹᱥᱤ ᱥᱚᱢᱯᱨᱚᱫᱟᱭ ᱨᱮᱱ? ᱥᱟᱶᱛᱮ ᱡᱟᱦᱟᱸ ᱛᱤᱱᱟᱹᱜ ᱜᱮ ᱩᱱᱠᱩ ᱜᱟᱭᱤᱰ ᱠᱚ ᱦᱤᱡᱩᱜ ᱠᱟᱱᱟ, ᱡᱟᱦᱟᱸ ᱨᱮᱜᱮ ᱠᱚ ᱛᱟᱦᱮᱱ ᱠᱟᱱ, ᱩᱱᱠᱩ ᱫᱚ ᱨᱟᱭᱨᱚᱝᱯᱩᱨ ᱦᱩᱭᱮᱱ ᱪᱮ ᱡᱚᱥᱤᱯᱩᱨ ᱦᱩᱭᱮᱱ ᱟᱨ ᱵᱟᱝ ᱵᱟᱨᱤᱯᱚᱫᱟ ᱨᱮᱠᱚ ᱛᱟᱦᱮᱱ ᱠᱟᱱ, ᱡᱟᱦᱟᱸ ᱦᱳᱴᱮᱞ ᱨᱮᱠᱚ ᱛᱟᱦᱮᱱ ᱠᱟᱱᱟ, ᱚᱱᱟ ᱦᱳᱴᱮᱞ ᱨᱮᱱ ᱢᱟᱹᱞᱤᱠ ᱛᱤᱱᱟᱹᱜ ᱟᱵᱚ ᱟᱹᱫᱤᱵᱟᱹᱥᱤ ᱥᱚᱢᱯᱨᱚᱫᱟᱭ ᱨᱮᱱ ᱠᱟᱱᱟ ᱠᱚ? ᱛᱤᱱᱟᱹᱜ ᱦᱳᱴᱮᱞ ᱟᱵᱚ ᱟᱹᱫᱤᱵᱟᱹᱥᱤ ᱥᱚᱢᱯᱨᱚᱫᱟᱭᱟᱜ ᱦᱳᱴᱮᱞ ᱠᱟᱱᱟ, ᱡᱟᱦᱟᱸ ᱨᱮᱠᱚ ᱛᱟᱦᱮᱱ ᱠᱟᱱᱟ? ᱟᱵᱚ ᱟᱹᱫᱤᱵᱟᱹᱥᱤᱭᱟᱜ ᱡᱩᱫᱤ ᱵᱷᱟᱹᱞᱟᱹᱭ ᱵᱚᱱ ᱪᱤᱱᱛᱟᱹᱭᱮᱫᱼᱟ, ᱮᱱᱠᱷᱟᱱ ᱫᱚ ᱩᱱᱠᱩ ᱫᱚᱠᱚ ᱚᱠᱚᱭ ᱠᱟᱱᱟ? ᱚᱱᱟ ᱦᱚᱸ ᱱᱟᱥᱮ ᱩᱭᱦᱟᱹᱨ ᱢᱟ᱾ ᱱᱤᱛᱚᱜ ᱱᱚᱣᱟ ᱥᱤᱢᱞᱤᱯᱟᱲ ᱨᱮᱱᱟᱜ ᱥᱩᱨᱚᱠᱠᱷᱟ ᱧᱩᱛᱩᱢ ᱛᱮ ᱢᱤᱫᱴᱤᱡ ᱯᱷᱤᱞᱢ ᱠᱚᱦᱚᱸ ᱛᱮᱭᱟᱨ ᱟᱠᱟᱱᱟ᱾ ᱟᱵᱚ ᱦᱚᱲ ᱠᱚ ᱧᱮᱞ ᱠᱟᱛᱮ ᱟᱹᱰᱤ ᱡᱳᱨ ᱜᱮ ᱚᱱᱟ ᱨᱮᱱᱟᱜ ᱠᱚ ᱪᱤᱱᱛᱟ ᱟᱠᱟᱫ ᱵᱚᱱ ᱱᱤᱛᱚᱜ, ᱵᱟᱝᱟ ᱥᱤᱢᱲᱤᱯᱟᱲ ᱫᱷᱚᱝᱥᱚᱜ ᱞᱟᱹᱜᱤᱫ ᱢᱮᱱᱛᱮ᱾ ᱥᱤᱢᱲᱤᱯᱟᱲ ᱫᱚ ᱵᱟᱭ ᱫᱷᱚᱝᱥᱚᱜᱼᱟ, ᱛᱤᱥ ᱨᱮᱦᱚᱸ ᱵᱟᱠᱚ ᱫᱷᱚᱝᱥᱚ ᱦᱚᱪᱚᱣᱟᱜᱼᱟ᱾ ᱚᱱᱟ ᱫᱚ ᱥᱚᱢᱯᱩᱨᱱᱚ ᱨᱩᱯᱮ ᱥᱚᱨᱠᱟᱨᱟᱜ ᱫᱟᱭᱤᱛᱛᱚ ᱠᱟᱱᱟ᱾ ᱛᱮ ᱥᱤᱢᱲᱤᱯᱟᱲ ᱡᱩᱫᱤ ᱫᱷᱚᱝᱥᱚᱜᱼᱟ, ᱢᱮᱱ ᱞᱮᱠᱷᱟᱱ ᱟᱵᱚ ᱟᱹᱫᱤᱵᱟᱹᱥᱤ ᱵᱚᱱ ᱫᱷᱚᱝᱥᱚᱜᱼᱟ᱾ ᱢᱟᱲᱟᱝ ᱮᱦᱚᱵ ᱟᱵᱚ ᱟᱹᱫᱤᱵᱟᱹᱥᱤ ᱠᱚ ᱫᱷᱚᱝᱥᱚᱜ ᱠᱟᱱᱟ ᱱᱤᱛᱚᱜ᱾ ᱟᱨᱦᱚᱸ ᱢᱤᱫᱴᱤᱡ ᱩᱭᱦᱟᱹᱨ ᱢᱟ, ᱡᱩᱫᱤ ᱱᱤᱛᱚᱜ ᱨᱟᱭᱨᱚᱝ ᱜᱚᱨᱢᱩᱭᱥᱟᱹᱲᱤ ᱠᱷᱚᱱᱟᱜ ᱵᱟᱝᱨᱤᱯᱚᱥᱤ ᱨᱮᱞ ᱞᱟᱭᱤᱱ ᱪᱟᱞᱟᱜ ᱠᱟᱱᱟ, ᱱᱚᱝᱠᱟ ᱜᱮ ᱟᱵᱚᱨᱮᱱ ᱦᱚᱲ ᱠᱚᱦᱚᱸ ᱠᱚ ᱢᱮᱱᱮᱜᱼᱟ, ᱜᱚᱨᱢᱩᱭᱥᱟᱹᱲᱤ ᱠᱷᱚᱱᱟᱜ ᱵᱟᱝᱨᱤᱯᱚᱥᱤ ᱨᱮᱱᱟᱜ ᱡᱤᱞᱤᱧ ᱦᱩᱭᱩᱜ ᱠᱟᱱᱟ, ᱟᱹᱰᱤ ᱱᱚᱝᱠᱟ ᱥᱚᱡᱷᱮ ᱛᱮᱢ ᱪᱟᱞᱟᱜ ᱠᱷᱟᱱ 30 ᱠᱷᱚᱱᱟᱜ 40 ᱠᱤᱞᱳᱢᱤᱴᱟᱨ᱾ ᱢᱮᱱᱠᱷᱟᱱ ᱚᱱᱟ ᱦᱚᱨ ᱪᱮᱫ ᱪᱤᱠᱟᱹ ᱠᱟᱜ, ᱟᱹᱪᱩᱨ ᱟᱹᱪᱩᱨ ᱛᱮ ᱤᱫᱤᱭᱮᱫᱟᱭ, ᱟᱹᱪᱩᱨ ᱟᱹᱪᱩᱨ ᱛᱮ ᱤᱫᱤᱭᱟ᱾ ᱪᱮᱫ 30-40 ᱠᱤᱞᱳᱢᱤᱴᱟᱨ ᱦᱚᱨ ᱠᱚᱢ ᱥᱮ ᱠᱚᱢ ᱚᱱᱟ 60-70 ᱠᱤᱞᱳᱢᱤᱴᱟᱨ ᱛᱮ ᱤᱫᱤᱭᱟ᱾ ᱚᱠᱟ ᱞᱮᱠᱟᱛᱮ ᱤᱫᱤᱭᱟ? ᱵᱟᱝ, ᱥᱤᱢᱲᱤᱯᱟᱲ ᱞᱮᱠᱟᱛᱮ ᱵᱚᱞᱚ ᱠᱟᱛᱮ᱾ ᱟᱫᱚ ᱥᱤᱢᱲᱤᱯᱟᱲ ᱢᱤᱫᱴᱤᱡ ᱯᱟᱴ ᱞᱮᱠᱟᱛᱮ ᱚᱱᱟ ᱵᱚᱞᱚᱱ ᱠᱟᱱᱟ᱾ ᱡᱮ ᱢᱤᱫᱴᱤᱡ ᱯᱟᱴ ᱞᱮᱠᱟᱛᱮ ᱵᱚᱞᱚᱱ ᱠᱟᱱ ᱠᱷᱟᱱ ᱥᱤᱢᱲᱤᱯᱟᱲ ᱚᱸᱰᱮ ᱪᱮᱠᱟᱛᱮ ᱥᱩᱨᱚᱠᱷᱟ ᱠᱟᱱᱟ? ᱨᱮᱞ ᱨᱮᱱᱟᱜ ᱥᱩᱨᱚᱠᱷᱟ ᱧᱩᱛᱩᱢ ᱛᱮ ᱟᱵᱚ ᱥᱤᱢᱲᱤᱯᱟᱲ ᱨᱮᱱᱟᱜ ᱵᱤᱱᱟᱥ ᱦᱚᱸ ᱢᱤᱫ ᱞᱮᱠᱟᱛᱮ ᱦᱩᱭᱩᱜ ᱠᱟᱱ ᱜᱮᱭᱟ᱾ ᱮᱱᱠᱷᱟᱱ ᱚᱱᱟ ᱠᱚᱦᱚᱸ ᱪᱤᱠᱟᱹ ᱛᱮᱵᱚᱱ ᱧᱮᱞ ᱥᱟᱦᱟᱣ ᱠᱮᱭᱟ ᱟᱵᱚ? ᱟᱵᱚ ᱦᱚᱲ ᱚᱱᱟ ᱠᱚᱦᱚᱸ ᱱᱟᱥᱮ ᱵᱚᱱ ᱩᱭᱦᱟᱹᱨ ᱢᱟ ᱢᱮᱱᱛᱮ ᱤᱧᱟᱹᱜ ᱱᱮᱦᱚᱨ ᱛᱟᱦᱮᱱ ᱠᱟᱱᱟ ᱱᱚᱣᱟ ᱵᱷᱤᱰᱤᱭᱳ ᱫᱣᱟᱨᱟ ᱛᱮ᱾ ᱥᱟᱶᱛᱮ ᱚᱱᱟ ᱢᱟ ᱵᱚᱱ ᱧᱮᱞ ᱠᱮᱫ ᱜᱮᱭᱟ ᱵᱚᱱ, ᱟᱹᱰᱤ ᱜᱟᱱ ᱜᱮ ᱦᱩᱭᱩᱜ ᱠᱟᱱ ᱜᱮᱭᱟ᱾ ᱢᱮᱱᱠᱷᱟᱱ ᱛᱮᱦᱮᱧ ᱟᱵᱚ ᱫᱚ ᱫᱩᱠ ᱨᱮᱱᱟᱜ ᱠᱟᱛᱷᱟ ᱫᱚ ᱥᱤᱢᱲᱤᱯᱟᱲ ᱵᱟᱧᱪᱟᱣ ᱧᱩᱛᱩᱢ ᱛᱮ ᱛᱮᱦᱮᱧ ᱟᱵᱚ ᱡᱟᱦᱟᱸ ᱱᱟᱨᱟ ᱵᱚᱱ ᱮᱢᱮᱜᱼᱟ ᱨᱟᱭᱨᱚᱝᱯᱩᱨ ᱡᱤᱞᱟ ᱚᱴᱠᱟᱣ ᱞᱟᱹᱜᱤᱫ ᱛᱮ, ᱚᱸᱰᱮ ᱠᱷᱚᱱ ᱮᱱᱠᱷᱟᱱ 1265 ᱟᱹᱛᱩ ᱡᱟᱦᱟᱸᱭ ᱠᱚ ᱦᱤᱡᱩᱜ ᱠᱟᱱᱟ ᱵᱚᱯᱷᱚᱨ ᱡᱚᱱ ᱨᱮ, ᱩᱱᱠᱩ ᱞᱟᱹᱜᱤᱫ ᱟᱵᱚᱣᱟᱜ ᱩᱭᱦᱟᱹᱨ ᱪᱮᱫ ᱢᱮᱱᱟᱜᱼᱟ? ᱠᱚᱨ ᱮᱨᱤᱭᱟ ᱨᱮ ᱡᱟᱦᱟᱸ ᱛᱤᱱᱟᱹᱜ ᱜᱮ ᱟᱨᱦᱚᱸ ᱵᱟᱹᱠᱤ ᱢᱮᱱᱟᱜ ᱟᱠᱟᱫ ᱠᱚᱣᱟ, ᱡᱟᱦᱟᱸ ᱛᱤᱱᱟᱹᱜ ᱯᱚᱧᱪᱟᱭᱮᱛ ᱜᱮ ᱩᱱᱠᱩ ᱠᱚ ᱦᱩᱭᱮᱱ, ᱚᱸᱰᱮᱱ ᱠᱚ ᱟᱹᱛᱩ ᱨᱤᱱ ᱡᱟᱦᱟᱸᱭ ᱦᱚᱸ ᱠᱚ, ᱩᱱᱠᱩ ᱞᱟᱹᱜᱤᱫ ᱟᱵᱚᱣᱟᱜ ᱪᱮᱫ ᱵᱚᱱ ᱩᱭᱦᱟᱹᱨᱮᱜᱼᱟ? ᱩᱱᱠᱩ ᱚᱠᱟ ᱥᱮᱫ ᱠᱚ ᱪᱟᱞᱟᱜᱼᱟ, ᱪᱮᱫ ᱠᱚ ᱪᱤᱠᱟᱹᱭᱟ, ᱚᱠᱟ ᱨᱮᱠᱚ ᱯᱟᱲᱦᱟᱜᱼᱟ, ᱚᱠᱟ ᱨᱮᱠᱚ ᱚᱞᱚᱜᱼᱟ, ᱚᱠᱟ ᱞᱮᱠᱟᱛᱮ ᱚᱲᱟᱜ ᱫᱩᱣᱟᱹᱨ ᱚᱠᱟ ᱞᱮᱠᱟᱛᱮ ᱠᱚ ᱵᱮᱱᱟᱣᱟ, ᱚᱱᱟ ᱞᱟᱹᱜᱤᱫ ᱦᱚᱸ ᱱᱟᱥᱮ ᱩᱭᱦᱟᱹᱨ ᱫᱚ ᱟᱹᱜᱩᱭ ᱢᱟᱜᱮ ᱢᱮᱱᱛᱮ ᱤᱧᱟᱹᱜ ᱥᱟᱱᱟᱢ ᱟᱹᱫᱤᱵᱟᱹᱥᱤ ᱱᱮᱛᱟ ᱠᱚᱴᱷᱮᱱ ᱮᱦᱚᱵ ᱠᱟᱛᱮ ᱥᱟᱱᱟᱢ ᱦᱚᱲ ᱴᱷᱮᱱ, ᱟᱵᱚ ᱯᱨᱚᱛᱮᱠ ᱢᱚᱭᱩᱨᱵᱷᱚᱸᱡᱽ ᱨᱮ ᱢᱤᱢᱤᱫ ᱦᱚᱲ ᱴᱷᱮᱱ ᱤᱧᱟᱹᱜ ᱱᱚᱣᱟ ᱵᱟᱨᱛᱟ ᱥᱮᱴᱮᱨᱚᱜ ᱢᱟ ᱢᱮᱱᱛᱮ ᱤᱧᱟᱹᱜ ᱯᱟᱞᱮᱧ ᱟᱥᱟᱭᱮᱫ ᱜᱮᱭᱟᱹᱧ᱾ ᱟᱨ ᱯᱟᱞᱮ ᱵᱚᱱ ᱥᱮᱴᱮᱨ ᱜᱮᱭᱟ ᱢᱮᱱᱛᱮ ᱡᱚᱛᱚ ᱠᱚᱛᱮ ᱵᱚᱱ ᱠᱩᱨᱩᱢᱩᱴᱩᱭ ᱜᱮᱭᱟ ᱢᱮᱱᱛᱮ ᱤᱧᱟᱹᱜ ᱟᱥᱟ ᱛᱟᱦᱮᱱ ᱠᱟᱱᱟ ᱟᱨᱤᱧ ᱵᱷᱟᱹᱵᱤᱭᱮᱫ ᱜᱮᱭᱟᱹᱧ᱾ ᱟᱨ ᱛᱮᱦᱮᱧ ᱟᱨ ᱢᱤᱫᱴᱤᱡ ᱱᱟᱥᱮᱱᱟᱜ ᱟᱨᱦᱚᱧ ᱢᱮᱱᱮᱫ, ᱨᱟᱭᱨᱚᱝᱯᱩᱨ ᱡᱤᱞᱟ ᱨᱮᱱᱟᱜ ᱵᱮᱱᱟᱣ ᱨᱮᱱᱟᱜ ᱡᱚᱛᱷᱟᱨᱛᱷᱚᱛᱟ ᱱᱚᱣᱟ ᱠᱟᱱᱟ ᱡᱮ ᱛᱮᱦᱮᱧ ᱥᱟᱫᱷᱤᱱᱮᱱ ᱯᱚᱨᱮ ᱦᱚᱸ, ᱵᱷᱟᱨᱚᱛ ᱵᱚᱨᱥᱚ ᱥᱟᱫᱷᱤᱱ ᱮᱱᱟ, ᱥᱟᱫᱷᱤᱱᱚᱛᱟ ᱨᱮᱱᱟᱜ ᱱᱤᱛᱚᱜ 100 ᱵᱚᱨᱥᱚ ᱞᱮᱵᱮᱫ ᱨᱮᱱᱟᱜ ᱠᱤᱪᱷᱩ ᱫᱤᱱ ᱠᱟᱱ ᱜᱮᱭᱟ᱾ 100 ᱵᱚᱨᱥᱚ ᱦᱩᱭᱩᱜ ᱠᱟᱱ ᱨᱮᱦᱚᱸ, ᱛᱚᱵᱮ ᱨᱮᱦᱚᱸ ᱟᱵᱚ ᱨᱟᱭᱨᱚᱝᱯᱩᱨ ᱮᱨᱤᱭᱟ ᱦᱚᱲ ᱩᱪᱪᱚ ᱥᱤᱠᱠᱷᱟ ᱠᱷᱚᱱᱟᱜ ᱛᱮᱦᱮᱧ ᱫᱷᱟᱹᱵᱤᱡ ᱛᱮ ᱵᱚᱧᱪᱤᱛᱚ ᱠᱟᱛᱮ ᱜᱮ ᱢᱮᱱᱟᱜ ᱟᱠᱟᱫ ᱵᱚᱱᱟ᱾ ᱥᱤᱠᱠᱷᱟᱱᱩᱥᱴᱷᱟᱱ ᱦᱚᱸ ᱢᱮᱱ ᱠᱮᱫ ᱠᱷᱟᱱ ᱢᱤᱫᱴᱤᱡ ᱜᱮ ᱛᱟᱵᱚ ᱵᱮᱥ ᱠᱚᱞᱮᱡᱽ ᱢᱮᱱᱟᱜᱼᱟ, ᱨᱟᱭᱨᱚᱝᱯᱩᱨ ᱠᱚᱞᱮᱡᱽ᱾ ᱢᱮᱱᱠᱷᱟᱱ ᱩᱱᱟᱹᱜ ᱫᱤᱱ ᱦᱩᱭᱱᱟ, ᱱᱚᱣᱟ ᱨᱮᱱᱟᱜ ᱟᱵᱚ ᱥᱚᱨᱠᱟᱨ ᱠᱚᱞᱮᱡᱽ ᱜᱮ ᱱᱤᱛᱚᱜ ᱫᱷᱟᱹᱵᱤᱡ ᱛᱮ ᱢᱤᱫ ᱫᱷᱟᱣ ᱜᱮ ᱵᱟᱵᱚᱱ ᱧᱮᱞ ᱟᱠᱟᱫᱼᱟ᱾ ᱟᱨ ᱛᱤᱱᱟᱹᱜ ᱫᱤᱱ ᱱᱚᱝᱠᱟ ᱵᱚᱱ ᱛᱟᱦᱮᱱᱟ ᱟᱵᱚ? ᱩᱱᱟᱹᱜ ᱰᱷᱮᱨ ᱱᱮᱛᱟ ᱠᱚ ᱪᱟᱞᱟᱣ ᱮᱱᱟ, ᱢᱚᱱᱛᱨᱤ ᱠᱚ ᱪᱟᱞᱟᱣ ᱮᱱᱟ, ᱥᱤᱠᱠᱷᱟ ᱢᱚᱱᱛᱨᱤ ᱦᱚᱸᱠᱚ ᱯᱟᱨᱚᱢ ᱮᱱᱟ, ᱢᱮᱱᱠᱷᱟᱱ ᱨᱟᱭᱨᱚᱝᱯᱩᱨ ᱨᱮ ᱵᱟᱢᱚᱱ ᱜᱷᱟᱴ ᱨᱮᱱ ᱦᱚᱲ ᱚᱠᱟ ᱞᱮᱠᱟᱨᱮ ᱛᱮᱦᱮᱧ ᱠᱚ ᱥᱤᱠᱠᱷᱤᱛᱚᱜᱼᱟ, ᱵᱮᱥ ᱵᱮᱥ ᱚᱞ ᱯᱟᱲᱦᱟᱣ ᱠᱟᱛᱮ ᱠᱚ ᱥᱤᱠᱠᱷᱤᱛᱚᱜ, ᱚᱱᱟ ᱩᱭᱦᱟᱹᱨ ᱫᱚ ᱚᱠᱚᱭ ᱦᱚᱸ ᱵᱟᱹᱱᱩᱜ ᱟᱹᱱᱤᱡ ᱛᱟᱵᱚᱱ᱾ ᱚᱱᱟ ᱞᱟᱹᱜᱤᱫ ᱛᱮᱜᱮ ᱛᱮᱦᱮᱧ ᱱᱚᱣᱟ ᱨᱟᱭᱨᱚᱝᱯᱩᱨ ᱡᱤᱞᱟ ᱨᱮᱱᱟᱜ ᱠᱩᱨᱩᱢᱩᱴᱩ ᱫᱚ ᱛᱮᱦᱮᱧ ᱟᱵᱚᱨᱮᱱ ᱦᱚᱲ ᱠᱚᱠᱚ ᱥᱤᱠᱠᱷᱤᱛᱚᱜᱼᱟ, ᱵᱮᱥ ᱥᱟᱥᱛᱷᱚ ᱥᱮᱵᱟ ᱵᱚᱱ ᱧᱟᱢᱟ, ᱵᱮᱥ ᱥᱤᱠᱠᱷᱟ ᱵᱚᱱ ᱧᱟᱢᱟ᱾ ᱟᱵᱚ ᱱᱚᱰᱮ ᱨᱟᱭᱨᱚᱝᱯᱩᱨ ᱨᱮᱦᱚᱸ, ᱨᱟᱭᱨᱚᱝᱯᱩᱨ ᱠᱚᱞᱮᱡᱽ ᱨᱮᱦᱚᱸ LLB ᱵᱚᱱ ᱚᱞᱚᱜᱼᱟ, LLM ᱵᱚᱱ ᱚᱞᱚᱜᱼᱟ᱾ ᱟᱵᱚᱨᱮᱱ ᱦᱚᱲ ᱩᱠᱤᱞᱚᱜᱼᱟ ᱠᱚ, ᱟᱵᱚᱨᱮᱱ ᱦᱚᱲ OAS ᱠᱚ ᱚᱰᱚᱠᱚᱜᱼᱟ, ᱟᱵᱚᱨᱮᱱ ᱦᱚᱲ ᱱᱚᱰᱮ ᱠᱷᱚᱱᱟᱜ IAS ᱠᱚ ᱚᱰᱚᱠᱚᱜ ᱞᱟᱹᱜᱤᱫ ᱛᱮᱜᱮ ᱛᱮᱦᱮᱧ ᱪᱤᱱᱛᱟ ᱫᱷᱟᱨᱟ ᱫᱚ᱾ ᱟᱵᱚ ᱴᱷᱮᱱ ᱢᱟ ᱥᱠᱩᱞ ᱠᱚᱞᱮᱡᱽ ᱜᱮ ᱵᱮᱥᱟᱜ ᱵᱟᱹᱱᱩᱜ ᱟᱹᱱᱤᱡ, ᱟᱵᱚ ᱪᱮᱠᱟᱛᱮ ᱱᱚᱰᱮ ᱠᱷᱚᱱᱟᱜ ᱵᱮᱥ ᱩᱠᱤᱞ ᱵᱚᱱ ᱚᱰᱚᱠᱚᱜᱼᱟ, ᱪᱮ ᱪᱮᱠᱟᱛᱮ ᱱᱚᱰᱮ ᱠᱷᱚᱱᱟᱜ ᱟᱵᱚ ᱛᱤᱱᱟᱹᱜ IAS, OAS ᱠᱚ ᱚᱰᱚᱠᱚᱜᱼᱟ? ᱡᱟᱦᱟᱸᱭ ᱡᱩᱫᱤ ᱠᱚ ᱛᱮᱭᱟᱨ ᱟᱠᱟᱱᱟ, ᱟᱵᱚ ᱱᱚᱰᱮ ᱱᱤᱡᱮᱨ ᱚᱲᱟᱜ ᱫᱟᱠᱟ ᱡᱚᱢ ᱠᱟᱛᱮ, ᱯᱚᱴᱚᱢ ᱫᱟᱠᱟ ᱡᱚᱢ ᱠᱟᱛᱮ ᱢᱟ ᱚᱠᱚᱭ ᱱᱤᱛᱚᱜ ᱫᱷᱟᱹᱵᱤᱡ ᱛᱮ ᱵᱟᱝ ᱠᱚ ᱛᱮᱭᱟᱨ ᱟᱠᱟᱱᱟ᱾ ᱚᱱᱟ ᱞᱟᱹᱜᱤᱫ ᱛᱮᱜᱮ ᱛᱮᱦᱮᱧ ᱨᱟᱭᱨᱚᱝᱯᱩᱨ ᱡᱤᱞᱟ ᱨᱮᱱᱟᱜ ᱠᱩᱨᱩᱢᱩᱴᱩ ᱫᱚ᱾ ᱢᱮᱱᱠᱷᱟᱱ ᱛᱮᱦᱮᱧ ᱨᱟᱭᱨᱚᱝᱯᱩᱨ ᱡᱤᱞᱟ ᱵᱮᱱᱟᱣ ᱞᱟᱹᱜᱤᱫ ᱛᱮᱜᱮ ᱛᱮᱦᱮᱧ ᱢᱚᱭᱩᱨᱵᱷᱚᱸᱡᱽ ᱨᱟᱡᱽᱡᱚ ᱡᱟᱸᱜᱮ ᱫᱟᱨᱟᱢᱚᱜ ᱠᱟᱱᱟ᱾ ᱚᱱᱟ ᱦᱚᱸ ᱚᱠᱚᱭ? ᱟᱵᱚᱨᱮᱱ ᱦᱚᱲ ᱫᱣᱟᱨᱟ ᱛᱮᱜᱮ᱾ ᱟᱵᱚᱨᱮᱱ ᱦᱚᱲ ᱫᱣᱟᱨᱟ ᱛᱮᱜᱮ ᱡᱮᱛᱮ ᱡᱟᱸᱜᱮ ᱫᱟᱨᱟᱢᱚᱜ ᱠᱟᱱᱟ, ᱚᱱᱟ ᱡᱟᱸᱜᱮ ᱫᱟᱨᱟᱢ ᱡᱟᱦᱟᱸ ᱫᱩᱣᱟᱹᱨ ᱜᱟᱱᱟᱰᱮ, ᱚᱱᱟ ᱚᱠᱟ ᱞᱮᱠᱟ ᱨᱮᱵᱚᱱ ᱥᱟᱭᱟ, ᱚᱱᱟ ᱜᱮ ᱫᱮᱞᱟ ᱛᱮᱦᱮᱧ ᱡᱚᱛᱚ ᱦᱚᱲ ᱠᱚᱛᱮ ᱜᱮᱵᱚᱱ ᱩᱭᱦᱟᱹᱨᱟ ᱟᱨ ᱡᱚᱛᱚ ᱦᱚᱲ ᱠᱚᱛᱮ ᱵᱚᱱ ᱠᱩᱨᱩᱢᱩᱴᱩᱭᱟ ᱢᱮᱱᱛᱮ ᱤᱧᱟᱹᱜ ᱱᱮᱦᱚᱨ ᱛᱟᱦᱮᱱ ᱠᱟᱱᱟ᱾ ᱢᱮᱱᱠᱷᱟᱱ ᱛᱮᱦᱮᱧ ᱱᱚᱣᱟ ᱚᱡᱚᱛᱷᱟ ᱛᱮ ᱱᱚᱣᱟ ᱥᱤᱢᱲᱤᱯᱟᱲ ᱫᱚ, ᱱᱚᱣᱟ ᱨᱟᱭᱨᱚᱝᱯᱩᱨ ᱡᱤᱞᱟ ᱵᱮᱱᱟᱣ ᱛᱟᱞᱟ ᱠᱚᱱᱴᱨᱳᱵᱷᱟᱨᱥᱤ ᱫᱚ ᱟᱞᱚᱵᱚᱱ ᱟᱹᱜᱩᱭ ᱢᱟ᱾ ᱪᱮᱠᱟᱛᱮ ᱥᱤᱢᱲᱤ ᱨᱮᱱᱟᱜ ᱥᱩᱨᱚᱠᱠᱷᱟ ᱫᱚ ᱥᱚᱢᱯᱩᱨᱱᱚ ᱵᱷᱟᱵᱮ ᱥᱚᱨᱠᱟᱨᱟᱜ ᱠᱟᱱᱟ᱾ ᱚᱸᱰᱮ ᱫᱚ ᱯᱷᱚᱨᱮᱥᱴ ᱜᱟᱨᱰ ᱪᱮ ᱯᱷᱚᱨᱮᱥᱴᱚᱨ ᱦᱩᱭᱮᱱ ᱪᱮ ᱨᱮᱧᱡᱟᱨ ᱦᱩᱭᱮᱱ ᱪᱮ DF ᱦᱩᱭᱮᱱ ᱪᱮ ᱟᱥᱤᱥᱴᱮᱱᱴ ᱠᱚᱱᱡᱟᱨᱵᱷᱮᱴᱚᱨ ᱚᱯᱷ ᱯᱷᱚᱨᱮᱥᱴ ᱦᱩᱭᱮᱱ, ᱟᱵᱚ ᱠᱚᱱᱡᱟᱨᱵᱷᱮᱴᱚᱨ ᱚᱯᱷ ᱯᱷᱚᱨᱮᱥᱴ, ᱚᱠᱚᱭ ᱦᱚᱸ ᱚᱸᱰᱮ ᱫᱚ ᱟᱵᱚ ᱟᱹᱫᱤᱵᱟᱹᱥᱤ ᱥᱚᱢᱯᱨᱚᱫᱟᱭ ᱦᱚᱲ ᱜᱮ ᱵᱟᱹᱱᱩᱜ ᱵᱚᱱᱟ, ᱪᱮ ᱱᱤᱛᱚᱜ ᱫᱷᱟᱹᱵᱤᱡ ᱛᱮᱦᱚᱸ ᱵᱟᱹᱱᱩᱜ ᱵᱚᱱᱟ, ᱪᱮ ᱟᱨ ᱦᱤᱡᱩᱜ ᱠᱟᱱ ᱫᱤᱱ ᱨᱮ ᱛᱤᱥ ᱮᱱᱟᱝ ᱱᱚᱣᱟ ᱯᱳᱥᱴ ᱠᱚᱨᱮ ᱟᱵᱚᱨᱮᱱ ᱦᱚᱲ ᱟᱯᱚᱭᱮᱱᱴᱢᱮᱱᱴ ᱠᱚ ᱧᱟᱢᱟ, ᱚᱱᱟ ᱦᱚᱸ ᱵᱟᱝᱵᱚᱱ ᱵᱟᱲᱟᱭ ᱫᱟᱲᱮᱭᱟᱜ ᱠᱟᱱᱟ, ᱴᱷᱟᱹᱣᱠᱟᱹ ᱥᱟᱺᱦᱤᱡ ᱵᱟᱝᱵᱚᱱ ᱴᱷᱟᱹᱣᱠᱟᱹ ᱫᱟᱲᱮᱭᱟᱜᱼᱟ᱾ ᱥᱟᱶᱛᱮ ᱛᱮᱦᱮᱧ ᱡᱩᱫᱤ ᱥᱟᱯᱳᱡᱽ ᱚᱠᱟᱨᱮ ᱡᱩᱫᱤ ᱚᱠᱚᱭ ᱠᱚ ᱵᱩᱨᱩ ᱠᱚᱨᱮ ᱚᱠᱚᱭ ᱥᱮᱸᱜᱮᱞ ᱠᱚ ᱞᱟᱜᱟᱣ ᱠᱮᱭᱟ, ᱚᱱᱟ ᱥᱮᱸᱜᱮᱞ ᱤᱬᱤᱡ ᱞᱟᱹᱜᱤᱫ ᱛᱮᱦᱚᱸ ᱯᱟᱨᱟ ᱥᱴᱟᱯ ᱠᱚ ᱟᱯᱚᱭᱮᱱᱴᱢᱮᱱᱴᱚᱜ ᱠᱟᱱᱟ᱾ ᱮᱱᱠᱷᱟᱱ ᱯᱟᱨᱟ ᱥᱴᱟᱯ ᱡᱩᱫᱤ ᱠᱚ ᱟᱯᱚᱭᱮᱱᱴᱢᱮᱱᱴᱚᱜ ᱠᱟᱱᱟ, ᱮᱱᱠᱷᱟᱱ ᱚᱠᱟᱨᱮ ᱛᱟᱦᱮᱸᱭᱮᱱᱟ ᱟᱵᱚᱣᱟᱜ ᱫᱟᱭᱤᱛᱛᱚ? ᱚᱠᱚᱭᱮ ᱢᱮᱱᱮᱜᱼᱟ ᱱᱚᱣᱟ ᱫᱚ ᱥᱤᱢᱲᱤᱯᱟᱲ ᱨᱮᱱᱟᱜ ᱥᱩᱨᱚᱠᱠᱷᱟ ᱫᱚ ᱟᱵᱚᱣᱟᱜ ᱫᱟᱭᱤᱛᱛᱚ ᱠᱟᱱᱟ ᱢᱮᱱᱛᱮ? ᱚᱱᱟ ᱫᱚ ᱨᱟᱭᱨᱚᱝᱯᱩᱨ ᱡᱤᱞᱟ ᱦᱩᱭᱮᱱ ᱨᱮᱦᱚᱸ ᱥᱤᱢᱲᱤᱯᱟᱲ ᱫᱚ ᱥᱚᱨᱠᱟᱨᱟᱜ ᱥᱩᱨᱚᱠᱠᱷᱟ ᱫᱟᱭᱤᱛᱛᱚ ᱜᱮ, ᱟᱨ ᱵᱟᱝᱢᱟ ᱢᱚᱭᱩᱨᱵᱷᱚᱸᱡᱽ ᱨᱟᱡᱽ ᱦᱩᱭᱩᱜ ᱨᱮ ᱥᱚᱨᱠᱟᱨᱟᱜ ᱜᱮ ᱥᱩᱨᱚᱠᱠᱷᱟ ᱫᱟᱭᱤᱛᱛᱚ, ᱟᱨ ᱵᱟᱝᱢᱟ ᱟᱹᱫᱤᱵᱟᱹᱥᱤ ᱯᱨᱚᱫᱮᱥ ᱞᱮᱠᱟᱛᱮ ᱡᱩᱫᱤ ᱦᱤᱡᱩᱜᱼᱟ, ᱚᱱᱟ ᱦᱚᱸ ᱛᱚᱵᱮ ᱨᱮᱦᱚᱸ ᱥᱤᱢᱲᱤᱯᱟᱲ ᱥᱩᱨᱚᱠᱠᱷᱟ ᱫᱚ ᱥᱚᱢᱯᱩᱨᱱᱚ ᱵᱷᱟᱵᱮ ᱱᱤᱨᱵᱟᱪᱤᱛᱚ ᱥᱚᱨᱠᱟᱨᱟᱜ ᱜᱮ᱾ ᱮᱱᱠᱷᱟᱱ ᱚᱱᱟ ᱞᱟᱹᱜᱤᱫ ᱛᱮ ᱟᱵᱚ ᱪᱮᱫᱟᱜ ᱵᱚᱱ ᱪᱤᱱᱛᱟᱹᱭᱟ ᱡᱮ ᱚᱱᱟ ᱞᱟᱹᱜᱤᱫ ᱛᱮ ᱪᱮᱫᱟᱜ ᱛᱮᱦᱮᱧ ᱟᱵᱚ ᱱᱚᱣᱟ ᱨᱟᱭᱨᱚᱝᱯᱩᱨ ᱡᱤᱞᱟ ᱵᱮᱱᱟᱣ ᱨᱮ ᱟᱵᱚ ᱵᱚᱱ ᱡᱟᱸᱜᱮ ᱫᱟᱨᱟᱢ ᱥᱤᱢᱲᱤᱯᱟᱲ ᱱᱚᱣᱟ ᱥᱩᱨᱚᱠᱠᱷᱟ ᱧᱩᱛᱩᱢ ᱛᱮ᱾ ᱱᱤᱱᱟᱹᱜ ᱜᱮ ᱢᱮᱱ ᱠᱟᱛᱮ ᱛᱮᱦᱮᱧᱟᱜ ᱵᱷᱤᱰᱤᱭᱳ ᱱᱚᱣᱟ ᱠᱷᱚᱱᱟᱜ ᱪᱟᱞᱟᱜ ᱠᱟᱹᱱᱟᱹᱧ᱾ ᱢᱮᱱᱠᱷᱟᱱ ᱡᱩᱫᱤ ᱱᱟᱦᱟᱜ ᱵᱷᱤᱰᱤᱭᱳ ᱵᱚ ᱠᱩᱥᱤᱭᱟᱜ ᱠᱟᱱ ᱜᱮᱭᱟ, ᱡᱮᱢᱚᱱ ᱡᱟᱹᱥᱛᱤ ᱠᱷᱚᱱ ᱡᱟᱹᱥᱛᱤ ᱵᱚᱱ ᱥᱮᱭᱟᱨ ᱢᱟ ᱟᱨ ᱡᱚᱛᱚ ᱦᱚᱲ ᱴᱷᱮᱱ ᱜᱮ ᱥᱮᱴᱮᱨᱚᱜ ᱢᱟ, ᱱᱚᱝᱠᱟᱱ ᱵᱟᱨᱛᱟ ᱡᱚᱛᱚ ᱦᱚᱲ ᱴᱷᱮᱱ ᱜᱮ ᱥᱮᱴᱮᱨᱚᱜ ᱢᱟ, ᱡᱮᱢᱚᱱ ᱨᱟᱭᱨᱚᱝᱯᱩᱨ ᱡᱤᱞᱟ ᱡᱚᱛᱚ ᱠᱚᱛᱮ ᱜᱮ ᱢᱤᱫ ᱢᱚᱱᱮᱛᱮ ᱠᱮᱴᱮᱡ ᱢᱚᱱᱮ ᱠᱟᱛᱮ ᱫᱮᱞᱟ ᱵᱚᱱ ᱨᱟᱭᱨᱚᱝᱯᱩᱨ ᱡᱤᱞᱟ ᱵᱚᱱ ᱵᱮᱱᱟᱣ ᱜᱮᱭᱟ᱾ ᱨᱟᱭᱨᱚᱝᱯᱩᱨ ᱡᱤᱞᱟ ᱵᱮᱱᱟᱣ ᱨᱮᱱᱟᱜ ᱩᱫᱽᱫᱮᱥᱥᱚ ᱫᱚ ᱱᱚᱣᱟ ᱜᱮ ᱡᱮ ᱟᱵᱚ ᱵᱮᱥ ᱥᱠᱩᱞ ᱠᱚᱞᱮᱡᱽ ᱵᱚᱱ ᱧᱟᱢᱟ, ᱥᱤᱠᱠᱷᱟ ᱨᱮ ᱟᱵᱚ ᱩᱪᱪᱚ ᱥᱤᱠᱠᱷᱤᱛᱚᱜᱼᱟ ᱵᱚᱱ, ᱥᱟᱶᱛᱮ ᱥᱟᱥᱛᱷᱚ ᱥᱮᱵᱟ, ᱵᱮᱥ ᱥᱤᱠᱠᱷᱟ ᱥᱟᱥᱛᱷᱚ ᱥᱮᱵᱟ ᱵᱚᱱ ᱧᱟᱢᱟ ᱢᱮᱱᱛᱮ ᱡᱚᱛᱚ ᱦᱚᱲᱟᱜ ᱩᱭᱦᱟᱹᱨ ᱛᱟᱦᱮᱱ ᱠᱟᱱᱟ᱾ ᱚᱱᱟᱛᱮ ᱥᱟᱱᱟᱢ ᱠᱚᱴᱷᱮᱱ ᱜᱚᱰ ᱡᱚᱦᱟᱨ ᱠᱟᱛᱮ ᱱᱮᱦᱚᱨᱚᱜ ᱠᱟᱹᱱᱟᱹᱧ, ᱡᱚᱦᱟᱨ ᱠᱟᱛᱮ ᱱᱮᱦᱚᱨᱚᱜ ᱠᱟᱹᱱᱟᱹᱧ, ᱫᱮᱞᱟ ᱵᱚᱱ ᱨᱟᱭᱨᱚᱝᱯᱩᱨ ᱡᱤᱞᱟ ᱵᱚᱱ ᱵᱮᱱᱟᱣ ᱜᱮᱭᱟ ᱟᱨ ᱨᱟᱭᱨᱚᱝᱯᱩᱨ ᱡᱤᱞᱟ ᱞᱟᱹᱜᱤᱫ ᱠᱩᱨᱩᱢᱩᱴᱩᱭ ᱜᱮᱭᱟ ᱵᱚᱱ ᱢᱮᱱᱛᱮ ᱟᱯᱮ ᱴᱷᱮᱱ ᱠᱷᱚᱱ ᱵᱤᱫᱟᱹᱭ ᱤᱫᱤᱭᱮᱫᱟᱹᱧ᱾ ᱥᱟᱶᱛᱮ ᱫᱮᱞᱟ ᱵᱚᱱ ᱢᱩᱪᱟᱹᱫ ᱨᱮ ᱩᱱᱤ ᱜᱩᱨᱩ ᱜᱚᱢᱠᱮ ᱴᱷᱮᱱ ᱟᱨᱦᱚᱸ ᱡᱚᱦᱟᱨ ᱠᱟᱛᱮ ᱜᱮ ᱛᱮᱦᱮᱧ ᱱᱚᱣᱟ ᱵᱷᱤᱰᱤᱭᱳ ᱠᱷᱚᱱᱟᱜ ᱤᱧ ᱪᱮᱫ ᱵᱷᱤᱰᱤᱭᱳ ᱵᱚᱱ ᱢᱩᱪᱟᱹᱫᱟ, ᱡᱮᱢᱚᱱ ᱜᱩᱨᱩ ᱜᱚᱢᱠᱮ ᱦᱤᱛᱟᱹᱞᱟᱹᱭ, ᱜᱩᱨᱩ ᱜᱚᱢᱠᱮ ᱦᱤᱛᱟᱹᱞᱟᱹᱭ, ᱜᱩᱨᱩ ᱜᱚᱢᱠᱮ ᱦᱤᱛᱟᱹᱞᱟᱹᱭ᱾ ᱱᱤᱱᱟᱹᱜ ᱜᱮ ᱢᱮᱱ ᱠᱟᱛᱮ ᱵᱷᱤᱰᱤᱭᱳ ᱠᱷᱚᱱᱟᱜ ᱵᱤᱫᱟᱹᱭ ᱤᱫᱤᱭᱮᱫᱟᱹᱧ᱾ ᱡᱚᱦᱟᱨ᱾